ᱱᱤᱛᱚᱜ ᱩᱫᱩᱜ ᱥᱚᱫᱚᱨ ᱟᱯᱮ ᱠᱟᱱᱟᱞᱮ ᱢᱤᱫ ᱠᱤᱛᱟᱹ ᱜᱟᱭᱟᱱ ᱥᱩᱞᱤ, ᱥᱩᱞᱤ, ᱥᱩᱞᱤ᱾ ᱦᱩᱲᱩᱧ ᱩᱰᱩᱠ ᱞᱟᱹᱜᱤᱫ ᱤᱧ, ᱟᱨ ᱵᱟᱪᱷᱟ ᱱᱩᱭ ᱥᱤᱢ ᱡᱟᱭᱜᱟ ᱜᱮ ᱵᱟᱭ ᱧᱟᱢᱟᱹᱧ ᱠᱟᱱᱟ᱾ ᱦᱮᱸ ᱵᱟᱪᱷᱟ, ᱚᱡᱽ ᱜᱮᱠᱚ ᱧᱟᱢᱟ᱾ ᱚᱱᱮ ᱫᱤᱥᱚᱢ ᱨᱮᱱ ᱠᱚᱲᱟ ᱦᱚᱯᱚᱱ ᱜᱮᱠᱚ ᱱᱚᱝᱠᱟᱱᱟ᱾ ᱡᱟᱦᱟᱸ ᱥᱮᱫ ᱠᱚ ᱥᱮᱱᱚᱜᱼᱟ, ᱨᱩᱣᱟᱹᱲ ᱫᱚ ᱟᱫᱚ ᱵᱟᱠᱚ ᱢᱮᱱᱟ᱾ ᱵᱟᱠᱷᱟᱱ ᱦᱚᱞᱟ ᱨᱩᱣᱟᱹᱲ ᱦᱚᱲ ᱛᱤᱦᱤᱧ ᱵᱟᱹᱥᱭᱟᱹᱢ ᱨᱮᱦᱚᱸ ᱵᱟᱭ ᱦᱮᱡ ᱞᱮᱱᱟ᱾ ᱦᱮᱸᱫᱟ ᱟᱹᱜᱩ, ᱧᱤᱫᱟᱹᱢ ᱛᱟᱦᱮᱸᱭᱮᱱᱟᱢ, ᱛᱟᱦᱮᱸᱭᱮᱱᱟᱢ, ᱛᱤᱦᱤᱧ ᱫᱚ ᱥᱮᱛᱟᱜ ᱨᱮ ᱵᱟᱢ ᱦᱤᱡᱩᱜᱼᱟ? ᱜᱚᱲᱚᱧ ᱢᱮᱥᱮ᱾ ᱪᱮᱫ ᱨᱮᱭᱟᱜ ᱱᱩᱱᱟᱹᱜ ᱛᱚᱨᱚᱥ ᱛᱚᱨᱤ ᱵᱮᱴᱟ? ᱚᱠᱟᱛᱮᱢ ᱪᱟᱞᱟᱜ ᱠᱟᱱᱟ? ᱩᱛᱛᱚᱨ ᱵᱚᱝᱜᱚ ᱥᱟᱶᱛᱮ ᱟᱞᱮ ᱡᱚᱝᱜᱚᱞ ᱢᱚᱦᱚᱞ ᱚᱱᱚᱱᱛᱚ ᱢᱚᱦᱚᱞ ᱥᱴᱮᱰᱤᱭᱟᱢ ᱨᱮ ᱯᱷᱟᱭᱱᱮᱞ ᱠᱷᱮᱞᱳᱰ ᱦᱮᱱᱟᱜ ᱟᱠᱟᱫᱟ ᱭᱳ᱾ ᱵᱮᱥᱟ ᱦᱟᱰᱰᱟ ᱦᱟᱰᱰᱤ ᱦᱩᱭᱩᱜᱼᱟ᱾ ᱦᱚᱦᱚᱣᱟᱢ ᱠᱟᱹᱱᱟᱹᱧ ᱵᱮᱴᱟ᱾ ᱥᱟᱞᱠᱩ, ᱩᱠᱩᱨᱭᱟ, ᱥᱟᱹᱛ ᱮᱱᱟᱢ ᱥᱮ ᱟᱹᱣᱨᱤ? ᱫᱟᱠᱟᱧ ᱡᱚᱢ ᱞᱟᱹᱜᱤᱫ ᱱᱤᱛᱚᱜ᱾ ᱮ ᱵᱮᱴᱟ, ᱫᱮᱞᱟ, ᱫᱟᱠᱟ ᱡᱚᱢ ᱢᱮ᱾ ᱟᱨ ᱵᱟᱹᱠᱤ ᱠᱚᱲᱟ ᱠᱚᱫᱚ ᱠᱚ ᱪᱟᱞᱟᱣ ᱮᱱᱟ? ᱦᱮᱸ, ᱞᱟᱦᱟ ᱦᱟᱛᱟᱲ ᱠᱟᱱᱟ ᱠᱚ᱾ ᱟᱪᱪᱷᱟ, ᱟᱪᱪᱷᱟ, ᱤᱧ ᱦᱚᱸ ᱛᱟᱦᱞᱮᱧ ᱡᱚᱢ ᱜᱚᱫ ᱞᱮᱜᱮ, ᱦᱮᱸ? ᱫᱩ, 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 ᱡᱚᱢ ᱢᱮ, ᱫᱩ᱾ ᱛᱟᱲᱟᱛᱟᱲᱤ ᱡᱚᱢ ᱢᱮ, ᱫᱮᱨᱤ ᱜᱚᱫᱚᱜ ᱠᱟᱱᱟ ᱱᱤᱛᱚᱜ᱾ ᱮ ᱵᱮᱴᱟ, ᱢᱚᱫᱚᱱ ᱵᱟᱹᱵᱩ, ᱟᱢ ᱦᱚᱸ ᱠᱟᱹᱴᱤᱡ ᱮᱢ ᱡᱚᱢ ᱡᱩᱴᱤᱡ ᱠᱮᱭᱟ᱾ ᱵᱟᱝ ᱦᱚᱯᱚᱱ ᱜᱚ, ᱡᱚᱢ ᱛᱚᱨᱟ ᱜᱤᱧ ᱦᱤᱡᱩᱜ ᱠᱟᱱᱟ, ᱟᱫᱚ ᱵᱟᱹᱧ ᱡᱚᱢ ᱫᱟ ᱱᱤᱛᱚᱜ ᱫᱚ ᱢᱟ᱾ ᱦᱮᱸ ᱫᱟ ᱵᱮᱴᱟ, ᱤᱥᱠᱩᱞ ᱠᱚᱞᱮᱡᱽ ᱵᱟᱹᱜᱤ ᱠᱟᱛᱮ ᱫᱤᱱ ᱜᱮ ᱦᱟᱸᱰᱮ ᱱᱟᱰᱮ ᱠᱷᱮᱞ ᱜᱮᱯᱮ ᱫᱟᱹᱲ ᱵᱟᱲᱟᱭ ᱠᱟᱱᱟ, ᱯᱟᱲᱦᱟᱜ ᱫᱚ ᱵᱟᱝ ᱦᱩᱭᱩᱜᱼᱟ? ᱦᱚᱯᱚᱱ ᱜᱚ, ᱥᱚᱨᱠᱟᱨ ᱱᱤᱛᱚᱜ ᱪᱮᱫ ᱮ ᱠᱚᱭ ᱠᱟᱱᱟ, ᱚᱱᱟ ᱞᱮᱠᱟᱛᱮ ᱥᱟᱹᱛᱚᱜ ᱦᱩᱭᱩᱜ ᱠᱟᱱᱟ᱾ ᱫᱟᱢᱟᱱ ᱟᱹᱛᱩ ᱫᱤᱥᱚᱢ ᱯᱟᱹᱴᱷᱩᱣᱟᱹ ᱠᱚᱲᱟ ᱜᱤᱫᱟᱹᱨ ᱠᱚ ᱜᱟᱶᱛᱟ ᱵᱮᱱᱟᱣ ᱠᱟᱛᱮ ᱞᱚᱠᱷᱚ ᱞᱚᱠᱷᱚ ᱴᱟᱠᱟ ᱠᱚ ᱨᱳᱡᱽᱜᱟᱨ ᱮᱫᱟ᱾ ᱱᱚᱜᱼᱚᱭ ᱟᱨ ᱚᱞᱚᱜ ᱯᱟᱲᱦᱟᱣ ᱨᱮ ᱧᱮᱞ ᱠᱚᱢ, ᱥᱮᱨᱢᱟ ᱥᱮᱨᱢᱟ ᱠᱚ ᱯᱟᱥ ᱤᱫᱤᱭᱮᱫᱟ᱾ ᱟᱵᱚ ᱟᱹᱛᱩ ᱨᱮᱱ ᱜᱮ ᱧᱮᱞ ᱠᱚᱢ ᱥᱮ, ᱡᱚᱛᱚ ᱯᱟᱥ, ᱢᱤᱫᱴᱟᱝ ᱦᱚᱸ ᱵᱟᱠᱚ ᱯᱷᱮᱞᱚᱜ ᱠᱟᱱᱟ᱾ ᱦᱮᱸ ᱪᱚᱝ ᱵᱟᱹᱵᱩ, ᱟᱞᱮ ᱨᱮᱱ ᱟᱭᱳ ᱵᱟᱵᱟ ᱫᱚ ᱚᱞᱚᱜ ᱫᱚ ᱵᱟᱠᱚ ᱥᱮᱬᱟ ᱦᱚᱪᱚ ᱟᱠᱟᱫ ᱞᱮᱭᱟ᱾ ᱪᱮᱫ ᱞᱮ ᱢᱮᱱᱟ, ᱟᱢ ᱦᱚᱯᱚᱱ ᱢᱟᱢᱟᱭ ᱞᱟᱹᱭᱟ, ᱯᱟᱹᱦᱤᱞ ᱢᱟᱥᱴᱟᱨ ᱠᱚ ᱫᱚᱢᱮ ᱠᱚ ᱫᱟᱫᱟᱞ ᱛᱟᱦᱮᱸᱫ, ᱚᱱᱟᱛᱮ ᱥᱠᱩᱞ ᱜᱮ ᱵᱟᱹᱜᱤ ᱠᱮᱫᱟᱭ᱾ ᱟᱨ ᱡᱟᱦᱟᱸᱭ ᱫᱟᱞ ᱡᱚᱢ ᱠᱟᱛᱮ ᱚᱞᱚᱜ ᱠᱚ ᱥᱮᱬᱟ ᱞᱮᱫᱟ, ᱩᱱᱠᱩ ᱫᱚ ᱡᱚᱛᱚ ᱠᱚ ᱪᱟᱹᱠᱨᱤᱭᱮᱫᱟ ᱱᱤᱛᱚᱜ᱾ ᱟᱸᱡᱚᱢ ᱢᱮ ᱦᱚᱯᱚᱱ ᱜᱚ, ᱪᱟᱹᱠᱨᱤ ᱴᱟᱠᱟ ᱫᱚ ᱦᱩᱭᱩᱜ ᱠᱟᱱᱟ ᱞᱮᱠᱷᱟ ᱥᱩᱢᱩᱝ, ᱟᱨ ᱱᱚᱣᱟ ᱨᱮᱫᱚ ᱚᱜᱟᱛ ᱴᱟᱠᱟ, ᱡᱚᱥ, ᱢᱟᱹᱱ, ᱥᱚᱱᱢᱟᱱ᱾ ᱟᱨ ᱵᱟᱲᱟᱭᱟᱢ ᱦᱚᱯᱚᱱ ᱜᱚ, ᱴᱮᱞᱟ ᱨᱮ ᱯᱮᱨᱮᱡ ᱫᱚᱨᱥᱚᱠ ᱡᱚᱠᱷᱚᱱ ᱠᱚ ᱛᱟᱦᱮᱱᱟ, ᱱᱚᱝᱠᱟ ᱠᱚ ᱠᱳᱞ ᱠᱳᱞᱤ ᱫᱚ, ᱜᱳᱞ, ᱜᱳᱞ, ᱜᱳᱞ᱾ ᱦᱮᱸ ᱪᱚᱝ ᱵᱟᱹᱵᱩ, ᱟᱞᱮᱭᱟᱜ ᱟᱥᱟ ᱫᱚ ᱟᱯᱮ ᱠᱚ ᱚᱞᱚᱜ ᱯᱟᱲᱦᱟᱜ ᱥᱮᱬᱟ ᱠᱟᱛᱮ ᱞᱟᱹᱴᱩ ᱞᱟᱹᱴᱩ ᱚᱯᱷᱤᱥ ᱨᱮᱯᱮ ᱪᱟᱹᱠᱨᱤᱭᱟ, ᱟᱯᱮ ᱨᱮᱱ ᱵᱟᱹᱦᱩ ᱜᱤᱫᱽᱨᱟᱹ ᱥᱩᱠ ᱨᱮᱠᱚ ᱛᱟᱦᱮᱱᱟ, ᱮᱱᱠᱷᱟᱱ ᱟᱞᱮ ᱦᱚᱸᱛᱚ ᱥᱩᱠ ᱨᱮᱜᱮ ᱞᱮ ᱛᱟᱦᱮᱱᱟ᱾ ᱵᱟᱲᱟᱭᱟᱢ ᱵᱮᱴᱟ, ᱟᱞᱮᱭᱟᱜ ᱫᱚ ᱵᱚᱛᱚᱨ, ᱯᱟᱪᱮᱫ ᱟᱹᱥᱩᱞᱚᱜ ᱰᱟᱦᱟᱨ ᱠᱷᱚᱱ ᱯᱮ ᱜᱟᱹᱰᱤᱡᱚᱜ ᱠᱟᱱ᱾ ᱵᱟᱝ ᱦᱚᱯᱚᱱ ᱜᱚ, ᱟᱢ ᱫᱚ ᱢᱤᱪᱷᱟᱹ ᱜᱮᱢ ᱵᱷᱟᱹᱵᱤᱛᱚᱜ ᱠᱟᱱᱟ᱾ ᱥᱚᱨᱠᱟᱨ ᱟᱵᱚ ᱞᱤᱪᱟᱹᱲ ᱦᱚᱲ ᱞᱟᱹᱜᱤᱫ ᱟᱹᱰᱤ ᱯᱟᱱᱛᱷᱟᱭ ᱠᱷᱩᱞᱟᱹᱣ ᱟᱠᱟᱫᱟ᱾ ᱱᱚᱜᱼᱚᱭ ᱦᱟᱹᱨᱭᱟᱹᱲ ᱜᱟᱛᱮ ᱛᱟᱞᱟᱛᱮ ᱛᱤᱱᱟᱹᱜ ᱞᱮᱠᱟᱱᱟᱜ ᱟᱹᱥᱩᱞ ᱯᱟᱱᱛᱷᱟ᱾ ᱟᱵᱚ ᱟᱛᱳ ᱨᱮᱱ ᱨᱩᱥᱤᱠᱟ ᱠᱚ ᱛᱩᱢᱫᱟᱜ ᱴᱟᱢᱟᱠ ᱮ ᱮᱢ ᱠᱟᱜ ᱠᱚᱣᱟ, ᱥᱟᱶᱛᱮ ᱪᱟᱸᱫᱚ ᱯᱤᱪᱷᱤ 1000 ᱠᱟᱛᱮ ᱴᱟᱠᱟ ᱦᱚᱸᱭ ᱮᱢᱟ ᱠᱚ ᱠᱟᱱᱟ᱾ ᱨᱮᱸᱜᱮᱡ ᱠᱤᱥᱟᱹᱬ ᱦᱚᱲᱟᱜ ᱜᱚᱰᱟ ᱦᱟᱥᱟ ᱠᱚᱦᱚᱸᱭ ᱜᱮᱫ ᱠᱟᱛᱟ ᱠᱚ ᱠᱟᱱᱟ᱾ ᱦᱮᱸ ᱵᱮᱴᱟ, ᱥᱟᱹᱨᱤ ᱜᱮ, ᱵᱟᱝ ᱫᱚ ᱟᱵᱚ ᱵᱟᱵᱚᱱ ᱵᱩᱜᱤ, ᱵᱟᱝ ᱫᱚ ᱥᱚᱨᱠᱟᱨ ᱜᱮ ᱵᱟᱭ ᱵᱩᱜᱤ᱾ ᱫᱤᱱ ᱜᱮ ᱜᱚᱡ ᱜᱚᱯᱚᱡ ᱠᱟᱹᱭᱡᱟᱹ ᱠᱷᱟᱹᱯᱟᱹᱨᱤ ᱦᱤᱨᱠᱷᱟᱹ ᱜᱮ ᱠᱟᱛᱷᱟ ᱠᱚᱢ ᱟᱸᱡᱚᱢ ᱠᱟᱜᱼᱟ᱾ ᱦᱚᱯᱚᱱ ᱜᱚ, ᱠᱟᱛᱷᱟ ᱫᱚ ᱥᱟᱹᱨᱤ᱾ ᱠᱟᱹᱭᱡᱟᱹ ᱠᱷᱟᱹᱯᱟᱹᱨᱤ, ᱜᱚᱡ ᱜᱚᱯᱚᱡ ᱟᱵᱚ ᱢᱟᱹᱱᱢᱤ ᱜᱮ ᱵᱟᱵᱚᱱ ᱵᱩᱡᱟ᱾ ᱱᱚᱣᱟ ᱥᱚᱥᱱᱚᱜ ᱡᱩᱜᱽ ᱨᱮ ᱢᱟᱹᱱᱢᱤ ᱪᱮᱫᱟᱜ ᱪᱚ ᱵᱟᱵᱚᱱ ᱵᱩᱡᱮᱫ᱾ ᱨᱟᱡᱽᱟᱹᱨᱤ ᱠᱷᱟᱹᱛᱤᱨ ᱟᱹᱛᱩ ᱟᱹᱛᱩ ᱵᱚᱱ ᱵᱤᱵᱟᱹᱫᱚᱜ ᱠᱟᱱᱟ, ᱵᱚᱭᱦᱟ ᱵᱚᱭᱦᱟ ᱵᱚᱱ ᱜᱚᱯᱚᱡ ᱠᱟᱱᱟ᱾ ᱮᱭᱟ ᱵᱚᱭᱦᱟ ᱠᱚ, ᱨᱟᱡᱽ ᱫᱟᱲᱮ ᱫᱚ ᱟᱫᱷᱟ ᱫᱤᱱ, ᱮᱱᱠᱷᱟᱱ ᱵᱟᱯᱚᱛᱤᱭᱟᱹ ᱚᱨᱥᱚᱝ ᱫᱟᱲᱮ ᱫᱚ ᱪᱤᱨᱚᱫᱤᱱ᱾ ᱮᱱᱠᱷᱟᱱ ᱪᱮᱫᱟᱜ ᱵᱚᱱ ᱛᱩᱯᱩᱫ ᱛᱟᱯᱟᱢ ᱠᱟᱱᱟ? ᱪᱮᱫᱟᱜ ᱵᱚᱱ ᱜᱚᱯᱚᱡ ᱠᱟᱱᱟ? ᱡᱚᱛᱚ ᱦᱚᱲ ᱜᱮ ᱱᱚᱣᱟ ᱫᱷᱟᱹᱨᱛᱤ ᱛᱟᱞᱟᱨᱮ ᱛᱟᱦᱮᱱ ᱦᱩᱭᱩᱜ ᱛᱟᱵᱚᱱᱟ᱾ ᱜᱤᱫᱟᱹᱨ ᱯᱤᱫᱟᱹᱨ ᱠᱚ ᱢᱤᱫ ᱛᱮ ᱚᱞᱚᱜ ᱥᱮᱬᱟᱭ ᱦᱩᱭᱩᱜ ᱛᱟᱠᱚᱣᱟ᱾ ᱥᱟᱹᱨᱤ ᱜᱮ ᱵᱮᱴᱟ, ᱱᱮᱛᱟᱨ ᱜᱤᱫᱽᱨᱟᱹ ᱫᱚ ᱵᱟᱝ ᱫᱚ ᱟᱹᱠᱤᱞ ᱛᱮᱠᱚ ᱞᱟᱥᱮᱨ, ᱵᱟᱝ ᱫᱚ ᱪᱮᱫ, ᱥᱮᱨᱢᱟ ᱥᱮᱨᱢᱟ ᱠᱚ ᱯᱟᱥ ᱤᱫᱤᱭᱮᱫᱟ᱾ ᱦᱮᱸ ᱦᱚᱯᱚᱱ ᱜᱚ, ᱠᱟᱛᱷᱟ ᱫᱚ ᱥᱟᱹᱨᱤ᱾ ᱧᱮᱞᱮᱫ ᱠᱚᱫᱚᱧ ᱵᱟᱹᱵᱩ, ᱵᱟᱡᱟᱨ ᱥᱟᱦᱟᱨ ᱫᱤᱠᱩ ᱦᱚᱯᱚᱱ ᱨᱮᱱ ᱜᱤᱫᱽᱨᱟᱹ ᱧᱮᱞ ᱠᱚᱢ, ᱥᱮᱛᱟᱜ ᱛᱚᱨᱟ ᱠᱷᱚᱱᱟᱜ ᱟᱹᱭᱩᱵ ᱦᱟᱹᱵᱤᱡ ᱵᱳᱭ ᱜᱩᱜᱩ ᱠᱟᱛᱮ ᱠᱚ ᱦᱤᱡᱩᱜ ᱥᱮᱱᱚᱜ ᱠᱟᱱᱟ᱾ ᱡᱚᱢ ᱨᱮᱱᱟᱜ ᱚᱠᱛᱚ ᱜᱮ ᱵᱟᱠᱚ ᱧᱟᱢ ᱮᱫᱟ᱾ ᱟᱨ ᱟᱵᱚᱨᱮᱱ ᱜᱤᱫᱟᱹᱨ ᱯᱤᱫᱟᱹᱨ ᱠᱷᱟᱱ ᱵᱚᱞ ᱠᱷᱮᱞ, ᱠᱟᱵᱟᱰᱤ ᱠᱷᱮᱞ, ᱠᱨᱤᱠᱮᱴ ᱠᱷᱮᱞ, ᱠᱷᱟᱹᱞᱤ ᱠᱷᱮᱞ ᱜᱮᱯᱮ ᱫᱟᱹᱲ ᱵᱟᱲᱟᱭ ᱠᱟᱱᱟ᱾ ᱟᱭᱳ ᱵᱟᱵᱟ ᱠᱚᱦᱚᱸ ᱢᱤᱴᱤᱝ, ᱢᱤᱪᱷᱤᱞ, ᱮᱱᱮᱡ, ᱥᱮᱨᱮᱧ, ᱢᱟᱥᱮ ᱩᱭᱦᱟᱹᱨ ᱛᱟᱵᱚᱱ ᱯᱮ, ᱟᱵᱚ ᱠᱤ ᱴᱷᱤᱠ ᱦᱚᱨ ᱛᱮᱵᱚᱱ ᱟᱹᱭᱩᱨᱚᱜ ᱠᱟᱱᱟ? ᱦᱚᱯᱚᱱ ᱜᱚ, ᱱᱚᱣᱟ ᱠᱚᱫᱚ ᱵᱚᱠᱟ ᱦᱚᱲᱟᱜ ᱩᱭᱦᱟᱹᱨ᱾ ᱵᱩᱫᱽᱫᱷᱤᱢᱟᱱ ᱦᱚᱲᱟᱜ ᱵᱮᱵᱚᱦᱟᱨ ᱫᱚ ᱱᱤᱛᱚᱜ ᱧᱟᱢᱚᱜ ᱠᱟᱱᱟ᱾ ᱫᱟᱣ ᱟᱞᱚᱢ ᱯᱩᱪᱩᱡᱟ᱾ ᱠᱷᱮᱞ ᱠᱚ ᱨᱮᱰᱤ? ᱦᱮᱸ, ᱳᱠᱮ᱾ ᱮᱭ ᱭᱳ, ᱦᱤᱡᱩᱜ ᱠᱟᱱᱟᱞᱤᱧ᱾ ᱦᱚᱯᱚᱱ ᱜᱚ, ᱢᱟ᱾ ᱦᱮᱸ, ᱢᱚᱡᱽ ᱛᱮ ᱪᱟᱞᱟᱜ ᱯᱮ᱾ ᱞᱮᱴᱚᱜ ᱠᱟᱱᱟᱞᱤᱧ, ᱛᱟᱲᱟᱛᱟᱲᱤ ᱞᱤᱧ ᱪᱟᱞᱟᱣ ᱦᱚᱫ ᱞᱮᱱ ᱜᱮ᱾ ᱱᱮᱛᱟᱨ ᱜᱤᱫᱽᱨᱟᱹ, ᱤᱧᱟᱹᱜ ᱟᱢᱟᱜ ᱠᱟᱛᱷᱟᱭ ᱟᱸᱡᱚᱢᱟ? ᱟᱠᱚ ᱡᱟᱦᱟᱸ ᱠᱚ ᱠᱩᱥᱤᱭᱟᱜᱼᱟ, ᱚᱱᱟ ᱜᱮᱠᱚ ᱠᱟᱹᱢᱤᱭᱟ᱾ ᱦᱚᱯᱚᱱ ᱢᱟ ᱮᱱᱟᱱ ᱨᱮ ᱛᱩᱯᱩᱱᱮ ᱪᱟᱞᱟᱣ ᱟᱠᱟᱱᱟ, ᱱᱤᱛ ᱦᱚᱸ ᱵᱟᱭ ᱨᱩᱣᱟᱹᱲ ᱞᱮᱱᱟ᱾ ᱱᱮᱛᱟᱨ ᱠᱩᱲᱤ ᱜᱤᱫᱽᱨᱟᱹ ᱠᱚᱲᱟ ᱜᱤᱫᱽᱨᱟᱹ ᱢᱮᱱ ᱟᱠᱟᱫ, ᱵᱟᱸᱫᱷ ᱜᱷᱟᱴ, ᱰᱟᱹᱰᱤ ᱜᱷᱟᱴ, ᱠᱷᱟᱹᱞᱤ ᱢᱳᱵᱟᱭᱤᱞ ᱛᱮᱠᱚ ᱜᱟᱞᱢᱟᱨᱟᱜ ᱠᱟᱱᱟ᱾ ᱟᱨ ᱜᱤᱫᱽᱨᱟᱹ ᱟᱯᱟᱛ ᱨᱮᱦᱚᱸ ᱦᱩᱭ ᱠᱟᱱᱟ ᱫᱷᱚᱱᱱᱚ ᱵᱟᱵᱟ, ᱦᱚᱞᱟ ᱨᱩᱣᱟᱹᱲ ᱦᱚᱲ ᱛᱮᱦᱮᱧ ᱵᱟᱹᱥᱭᱟᱹᱢ ᱨᱮᱦᱚᱸ ᱵᱟᱭ ᱦᱮᱡ ᱞᱮᱱᱟ᱾ ᱮ ᱢᱟ, ᱫᱟᱠᱟ ᱞᱩ ᱟᱹᱧ ᱢᱮᱥᱮ᱾ ᱮ ᱵᱤᱴᱤ, ᱦᱩᱰᱤᱧ ᱫᱚ ᱵᱟᱹᱱᱩᱜ ᱢᱮᱭᱟ, ᱨᱚᱲ ᱫᱚ ᱥᱮᱬᱟᱭ ᱢᱮᱥᱮ᱾ ᱵᱟᱢ ᱢᱮᱱᱟ, "ᱮ ᱭᱩ, ᱫᱟᱠᱟ ᱞᱩ ᱟᱹᱧ ᱢᱮ"? ᱮ ᱭᱳ, ᱫᱟᱠᱟ ᱞᱩ ᱟᱹᱧ ᱢᱮ, ᱤᱧ ᱫᱩᱧ ᱯᱟᱹᱱᱤᱭᱟᱹ ᱞᱮᱱ ᱜᱮ, ᱱᱤᱛᱚᱜ ᱜᱮ ᱱᱟᱦᱟᱜ ᱜᱟᱛᱮ ᱠᱚ ᱩᱰᱩᱠ ᱜᱚᱫᱚᱜᱼᱟ᱾ ᱠᱟᱵᱟᱰᱤ, ᱠᱟᱵᱟᱰᱤ, ᱠᱟᱵᱟᱰᱤ᱾ ᱦᱮᱸᱫᱟ ᱵᱤᱴᱤ, ᱟᱵᱮᱱᱟᱜ ᱫᱚ ᱠᱷᱮᱞ ᱟᱨ ᱠᱷᱮᱞ᱾ 10 ᱠᱞᱟᱥ, 12 ᱠᱞᱟᱥ ᱵᱮᱱ ᱯᱟᱲᱦᱟᱣ ᱠᱮᱫᱟ, ᱪᱮᱫ ᱪᱟᱹᱠᱨᱤ ᱵᱮᱱ ᱫᱷᱟᱱᱫᱟᱭᱟ, ᱛᱟ ᱵᱟᱝ ᱠᱟᱛᱮ ᱠᱷᱟᱹᱞᱤ ᱠᱷᱮᱞ ᱵᱮᱱ᱾ ᱟᱢ ᱫᱚ ᱪᱮᱫ ᱮᱢ ᱵᱟᱲᱟᱭᱟ ᱭᱩ? ᱟᱢ ᱨᱮᱱ ᱟᱭᱳ ᱵᱟᱵᱟ ᱚᱞᱚᱜ ᱠᱤᱱ ᱵᱷᱮᱡᱟ ᱞᱮᱢᱠᱷᱟᱱ ᱚᱞᱚᱜ ᱫᱚᱢ ᱥᱮᱬᱟ ᱠᱮ ᱜᱮᱭᱟ, ᱟᱨ ᱟᱞᱮᱭᱟᱜ ᱫᱚᱥᱟ ᱦᱚᱸᱢ ᱵᱩᱡᱷᱟᱹᱣ ᱠᱮᱭᱟ᱾ ᱟᱯᱮ ᱯᱮ ᱵᱟᱲᱟᱭᱟ, ᱟᱞᱮ ᱫᱚ ᱥᱮᱨᱢᱟ ᱠᱮ ᱥᱮᱨᱢᱟ ᱞᱮ ᱯᱟᱥ ᱟᱠᱟᱫᱟ, ᱢᱮᱱᱠᱷᱟᱱ ᱱᱟᱢᱮᱨ ᱯᱟᱥ ᱦᱩᱭ ᱠᱟᱱᱟ ᱭᱩ, ᱱᱟᱢᱮᱨ ᱯᱟᱥ᱾ ᱵᱟᱝ ᱜᱟᱱᱚᱜ ᱠᱟᱱᱟ ᱪᱟᱹᱠᱨᱤ ᱞᱟᱹᱜᱤᱫ ᱛᱮ ᱯᱷᱚᱨᱚᱢ ᱯᱷᱤᱞᱟᱯ, ᱵᱟᱞᱮ ᱫᱟᱲᱮᱭᱟᱜ ᱠᱟᱱᱟ ᱠᱟᱹᱢᱤ ᱠᱟᱹᱥᱱᱤ ᱠᱟᱛᱮ ᱡᱚᱢ᱾ ᱟᱞᱮ ᱫᱚ ᱪᱮᱫ ᱞᱮ ᱵᱩᱡᱟ ᱵᱤᱴᱤ, ᱥᱮᱨᱢᱟ ᱥᱮᱨᱢᱟ ᱯᱮ ᱯᱟᱥ ᱟᱠᱟᱫᱟ, ᱪᱟᱹᱠᱨᱤ ᱫᱚᱯᱮ ᱧᱟᱢ ᱜᱮᱭᱟ᱾ ᱱᱟᱢᱮᱨ ᱯᱟᱥ ᱦᱩᱭ ᱠᱟᱱᱟ ᱭᱩ, ᱪᱟᱹᱠᱨᱤ ᱯᱷᱚᱨᱚᱢ ᱯᱷᱤᱞᱟᱯ ᱞᱟᱹᱜᱤᱫ ᱱᱟᱢᱵᱟᱨ ᱦᱚᱸ ᱵᱟᱝ ᱦᱩᱭᱩᱜ ᱠᱟᱱᱟ᱾ ᱱᱚᱣᱟ ᱫᱚ ᱟᱵᱚ ᱟᱹᱫᱤᱵᱟᱹᱥᱤᱭᱟᱜ ᱩᱛᱱᱟᱹᱣ ᱰᱟᱦᱟᱨ ᱫᱚ ᱵᱟᱝ ᱠᱟᱱᱟ ᱭᱳ᱾ ᱧᱮᱞ ᱯᱮ ᱵᱤᱴᱤ, ᱟᱯᱮ ᱫᱚ ᱚᱞᱚᱜ ᱯᱟᱲᱦᱟᱜ ᱠᱩᱲᱤ ᱜᱤᱫᱽᱨᱟᱹ, ᱞᱟᱦᱟ ᱛᱟᱭᱚᱢ ᱩᱭᱦᱟᱹᱨ ᱠᱟᱛᱮ ᱯᱟᱹᱣᱲᱤ ᱫᱚ ᱜᱤᱰᱤ ᱯᱮ᱾ ᱟᱹᱞᱤᱧ ᱞᱮᱠᱟᱱ ᱟᱭᱳ ᱵᱟᱵᱟ ᱵᱟᱹᱲᱤᱡ ᱟᱞᱚ ᱯᱮ ᱟᱸᱡᱚᱢ ᱦᱚᱪᱚ ᱠᱚᱣᱟ᱾ ᱮ ᱵᱤᱴᱤ, ᱫᱩ ᱟᱢ ᱫᱚ ᱱᱩᱭ ᱛᱮ ᱫᱟᱠᱟ ᱡᱚᱢ ᱢᱮ᱾ ᱦᱳᱭ, ᱜᱟᱛᱮ ᱠᱚ ᱵᱟᱹᱠᱤ ᱡᱚᱢ ᱮᱫᱟ᱾ ᱦᱟᱛ, ᱦᱟᱛ, ᱨᱟᱯᱟᱜ ᱮᱫᱟ᱾ ᱞᱚᱦᱚᱢ ᱦᱚᱸ ᱵᱟᱝ ᱞᱚᱦᱚᱢᱚᱜ ᱠᱟᱱᱟ᱾ ᱫᱩ, ᱦᱟᱱᱟ ᱵᱟᱲᱜᱮ ᱥᱮᱫ ᱪᱟᱞᱟᱜ ᱢᱮ ᱫᱩ᱾ ᱵᱟᱹᱵᱩᱭ ᱪᱟᱞᱟᱜᱼᱟ ᱵᱚᱞ ᱠᱷᱮᱞ, ᱢᱟᱹᱭᱮ ᱪᱟᱞᱟᱜᱼᱟ ᱠᱟᱵᱟᱰᱤ ᱠᱷᱮᱞ, ᱤᱧ ᱦᱚᱸ ᱱᱟᱦᱟᱜ ᱜᱨᱩᱯ ᱢᱤᱴᱤᱝ ᱤᱧ ᱪᱟᱞᱟᱜᱼᱟ᱾ ᱮ ᱵᱟᱹᱦᱩ, ᱵᱟᱹᱦᱩ, ᱚᱲᱟᱜ ᱨᱮ ᱢᱮᱱᱟᱜ ᱯᱮᱭᱟ ᱥᱮ ᱵᱟᱝ ᱜᱚ? ᱚᱠᱚᱭ ᱟᱨᱚᱭ ᱦᱚᱦᱚᱭᱮᱫᱟ? ᱚ, ᱢᱟᱨᱟᱝ ᱜᱚ᱾ ᱦᱮᱸ, ᱦᱮᱸ, ᱫᱩᱲᱩᱵ ᱟᱞᱮ᱾ ᱦᱮᱸ, ᱫᱩᱲᱩᱵ ᱟᱞᱮ᱾ ᱦᱮᱸ, ᱢᱟᱨᱟᱝ ᱜᱚ, ᱟᱫᱚ ᱚᱲᱟᱜ ᱠᱚᱨᱮ ᱯᱮ ᱢᱚᱡᱽ ᱜᱮᱭᱟ? ᱦᱮᱸ, ᱟᱞᱮ ᱫᱚᱞᱮ ᱵᱮᱥ ᱜᱮᱭᱟ, ᱟᱫᱚ ᱟᱯᱮ ᱜᱮ ᱪᱮᱫ ᱞᱮᱠᱟ? ᱟᱞᱮ ᱦᱚᱸ ᱱᱤᱛᱚᱜ ᱞᱮᱠᱟ ᱫᱚ᱾ ᱦᱮᱸ ᱭᱩ, ᱟᱨᱦᱚᱸ ᱦᱚᱯᱚᱱ ᱢᱮ, ᱦᱚᱯᱚᱱ ᱮᱨᱟ ᱛᱟᱹᱠᱤᱱ ᱫᱚᱠᱤᱱ ᱚᱠᱟᱭᱮᱱᱟ? ᱫᱟᱠᱟᱧ ᱡᱚᱢ ᱫᱟ ᱵᱟᱵᱟᱭᱳ᱾ ᱦᱳᱭ, ᱦᱳᱭ, ᱦᱮᱸ ᱢᱟ ᱡᱚᱢ ᱢᱮ᱾ ᱦᱚᱯᱚᱱ ᱮᱨᱟ ᱦᱚᱸ ᱫᱟᱠᱟᱭ ᱡᱚᱢ ᱫᱟ᱾ ᱠᱟᱵᱟᱰᱤ ᱠᱷᱮᱞ ᱞᱮ ᱪᱟᱞᱟᱜ ᱞᱟᱹᱜᱤᱫ᱾ ᱟᱞᱮ ᱫᱚ ᱡᱚᱛᱚ ᱥᱮᱫ ᱞᱮ ᱟᱜᱟᱨ ᱫᱟᱜᱟᱨ ᱪᱟᱵᱟ ᱟᱠᱟᱱᱟ᱾ ᱴᱚᱞᱟ ᱨᱮ ᱦᱚᱯᱚᱱ ᱢᱟ ᱛᱟᱯᱮ ᱦᱚᱸ ᱢᱟᱨᱟᱝ ᱦᱚᱯᱚᱱ ᱮᱨᱟ ᱴᱷᱮᱱ ᱪᱟᱞᱟᱣ ᱟᱠᱟᱱᱟ᱾ ᱢᱤᱫ ᱪᱟᱸᱫᱚ ᱜᱮ ᱥᱟᱫᱚᱢ ᱞᱚ ᱤᱫᱤᱭᱟᱭ ᱦᱩᱭᱩᱜᱼᱟ᱾ ᱟᱨ ᱱᱩᱠᱤᱱ ᱢᱟᱠᱤᱱ ᱠᱟᱢᱥᱟᱣ ᱵᱟᱲᱟᱭ ᱠᱟᱱ᱾ ᱦᱮᱸ ᱢᱟ, ᱠᱟᱬᱟ ᱨᱮᱦᱚᱸ, ᱠᱟᱹᱲᱤ ᱨᱮᱦᱚᱸ, ᱦᱮᱸ ᱢᱟ, ᱦᱟᱨᱟ ᱜᱚᱫᱚᱜ ᱟᱭ᱾ ᱮᱭ, ᱦᱚᱯᱚᱱᱤᱧᱟᱜ ᱪᱷᱟᱰᱟ ᱢᱟᱰᱟ ᱛᱷᱟᱢᱟᱠᱩᱨ ᱠᱚ ᱢᱮᱱᱟᱜ ᱠᱷᱟᱱ, ᱧᱮᱞ ᱟᱹᱞᱤᱧ ᱵᱮᱱ ᱥᱮ᱾ ᱦᱮᱸ, ᱢᱟᱨᱟᱝ ᱜᱚ, ᱦᱟᱯᱮ ᱛᱚᱵᱮ ᱞᱤᱧ ᱧᱮᱞ ᱟᱵᱮᱱ᱾ ᱦᱮᱸ, ᱫᱩ, ᱠᱟᱹᱴᱤᱡ ᱧᱮᱞ ᱢᱮ᱾ ᱱᱚᱣᱟ ᱢᱚᱪᱟ ᱵᱟᱝ ᱛᱟᱦᱮᱱ ᱥᱚᱢᱚᱭ ᱜᱮ ᱱᱚᱣᱟ ᱢᱚᱪᱟ ᱡᱚᱡᱚᱢ ᱞᱟᱹᱜᱤᱫ ᱪᱚ ᱪᱚ᱾ ᱦᱮᱸ ᱢᱟ, ᱤᱱᱟᱹ ᱜᱮ ᱦᱟᱸᱜ ᱫᱷᱤᱨᱤ ᱠᱚᱨᱮ ᱠᱚᱴᱮᱡ ᱞᱟᱹᱦᱩᱫ ᱵᱟᱲᱟ ᱠᱟᱛᱮ ᱞᱤᱧ ᱡᱚᱢ ᱠᱟᱜᱼᱟ᱾ ᱪᱤᱠᱟᱹ ᱪᱟᱵᱟ ᱞᱮᱱᱟᱭ? ᱯᱟᱹᱣᱨᱟᱹ, ᱦᱟᱺᱰᱤ, ᱛᱷᱟᱢᱟᱠᱩᱨ, ᱯᱩᱸᱜᱤ, ᱡᱷᱚᱛᱚ ᱰᱟᱠᱛᱟᱨ ᱠᱚ ᱢᱟᱱᱟ ᱟᱠᱟᱫᱮᱭᱟ᱾ ᱚᱱᱟᱛᱮ ᱠᱟᱹᱴᱤᱡ ᱦᱚᱲ ᱞᱮᱠᱟᱭ ᱧᱮᱞᱚᱜ ᱠᱟᱱᱟ᱾ ᱵᱷᱟᱜᱮ, ᱵᱷᱟᱜᱮ᱾ ᱡᱟᱦᱟᱸᱛᱮ ᱦᱚᱲᱢᱚ ᱡᱤᱣᱤ ᱱᱟᱯᱟᱭ ᱛᱟᱦᱮᱱᱟ, ᱚᱱᱟ ᱜᱮᱛᱚ ᱵᱷᱟᱜᱮᱭᱟ ᱭᱩ᱾ ᱫᱤᱱ ᱜᱮ ᱦᱟᱺᱰᱤ ᱯᱟᱹᱣᱨᱟᱹ ᱧᱩ ᱫᱚ ᱵᱟᱝ ᱵᱷᱟᱜᱮᱭᱟ᱾ ᱦᱤᱨᱠᱟᱹ ᱜᱮᱢ ᱵᱩᱡᱽ ᱠᱮᱭᱟ᱾ ᱟᱨ ᱱᱮᱛᱟᱨ ᱜᱤᱫᱽᱨᱟᱹ ᱧᱮᱞ ᱠᱚᱯᱮ ᱥᱮ, ᱚᱱᱟ ᱯᱟᱛᱟ ᱯᱚᱨᱚᱵᱽ ᱠᱚᱨᱮ ᱦᱤᱨᱠᱟᱹ ᱜᱮᱠᱚ ᱧᱩ ᱵᱟᱲᱟᱭᱮᱫᱟ᱾ ᱟᱞᱮ ᱫᱚ ᱦᱟᱺᱰᱤ ᱯᱟᱹᱣᱨᱟᱹ ᱫᱚ ᱵᱤᱦᱟᱹ ᱵᱟᱯᱞᱟ ᱠᱚᱨᱮ ᱜᱮᱞᱮ ᱧᱩ ᱵᱟᱲᱟᱭᱮᱫ ᱛᱟᱦᱮᱸᱫ᱾ ᱦᱳᱭ ᱢᱟ᱾ ᱵᱩᱨᱩ ᱞᱮᱠᱟ ᱦᱟᱨᱟ ᱠᱚᱜ ᱢᱮ, ᱤᱧ ᱞᱮᱠᱟ ᱵᱩᱲᱦᱤ ᱠᱚᱜ ᱢᱮ᱾ ᱢᱚᱡᱽ ᱛᱮ ᱪᱟᱞᱟᱜ᱾ ᱦᱳᱭ, ᱱᱟᱯᱟᱭ ᱛᱮ ᱪᱟᱞᱟᱜ ᱢᱮ᱾ ᱮᱭ, ᱜᱤᱫᱽᱨᱟᱹ ᱨᱮᱫᱚ ᱧᱮᱞ ᱛᱮᱜᱮ ᱵᱟᱢ ᱠᱩᱥᱤᱭᱟᱹᱧᱟ᱾ ᱪᱮᱯᱞᱮ, ᱪᱮᱯᱞᱮ ᱛᱟᱦᱮᱸ ᱠᱟᱱᱟ᱾ ᱮᱭ, ᱟᱹᱰᱤ ᱜᱷᱟᱹᱲᱤᱡ ᱞᱤᱧ ᱫᱩᱲᱩᱵ ᱮᱱᱟ᱾ ᱟᱨ ᱦᱚᱯᱚᱱᱤᱧ ᱱᱤᱛ ᱦᱚᱸ ᱵᱟᱭ ᱦᱮᱡ ᱞᱮᱱᱟ᱾ ᱠᱟᱛᱷᱟ ᱠᱚᱫᱚᱞᱤᱧ ᱞᱟᱹᱭ ᱜᱚᱫ ᱞᱮᱜᱮ᱾ ᱦᱳᱭ, ᱢᱟ ᱞᱟᱹᱭ ᱵᱮᱱ᱾ ᱠᱟᱛᱷᱟ ᱠᱚᱫᱚ ᱪᱮᱫ ᱵᱟᱝ, ᱯᱮᱲᱟ ᱠᱟᱛᱷᱟ, ᱯᱮᱲᱟ ᱠᱟᱛᱷᱟ ᱞᱤᱧ ᱞᱟᱹᱭᱫᱟ, ᱦᱚᱯᱚᱱ ᱢᱟᱹᱭ ᱞᱟᱹᱜᱤᱫ ᱯᱮᱲᱟ ᱠᱟᱛᱷᱟ᱾ ᱦᱚᱯᱚᱱ ᱢᱮ ᱨᱩᱣᱟᱹᱲ ᱞᱮᱱ ᱜᱮ, ᱜᱟᱞᱢᱟᱨᱟᱣ ᱟᱹᱞᱤᱧ᱾ ᱮᱭ, ᱡᱟᱶᱟᱭ ᱵᱟᱹᱵᱩ ᱫᱚᱭ ᱪᱟᱹᱠᱨᱤᱭᱟ ᱟᱨ ᱟᱯᱟᱛ ᱛᱮᱫ, ᱭᱩ, ᱧᱮᱞ ᱞᱮᱠᱷᱟᱱ ᱵᱮᱱ ᱦᱩᱲᱩ ᱪᱟᱣᱞᱮ ᱰᱩᱝᱨᱤ ᱞᱮᱠᱟ ᱢᱩᱨᱟᱹᱭ, ᱟᱨ ᱴᱟᱠᱟ ᱯᱚᱭᱥᱟ ᱥᱟᱠᱟᱢ ᱵᱤᱸᱰᱟᱹ ᱞᱮᱠᱟ ᱪᱟᱸᱫᱚ ᱪᱟᱸᱫᱚ᱾ ᱦᱚᱯᱚᱱ ᱞᱮ ᱨᱩᱣᱟᱹᱲ ᱞᱮᱱ ᱜᱮ, ᱠᱷᱚᱵᱚᱨ ᱫᱚᱞᱤᱧ ᱵᱷᱮᱡᱟ ᱟᱵᱮᱱᱟ᱾ ᱮᱠᱟᱞ ᱫᱤᱱ ᱠᱷᱚᱱ ᱜᱚᱴᱟ ᱠᱟᱛᱮ ᱠᱷᱚᱵᱚᱨ ᱟᱹᱞᱤᱧ ᱵᱮᱱ, ᱯᱮᱲᱟ ᱛᱤᱥ ᱞᱤᱧ ᱟᱹᱜᱩ ᱠᱚᱣᱟ᱾ ᱠᱟᱛᱷᱟ ᱫᱚ ᱦᱮᱸ ᱜᱮ ᱢᱟᱨᱟᱝ ᱜᱚ, ᱟᱫᱚ ᱢᱟᱨᱟᱝ ᱢᱟᱹᱭᱟᱜ ᱜᱤᱫᱟᱹᱨ ᱠᱚᱜᱮ ᱵᱟᱹᱞᱤᱧ ᱥᱟᱢᱵᱲᱟᱣ ᱫᱟᱲᱮ ᱠᱟᱣᱫᱟ᱾ ᱛᱟ ᱵᱚᱞᱮ ᱦᱟᱨᱟ ᱜᱮ ᱦᱟᱨᱟ ᱟᱠᱟᱱᱟᱭ, 19 ᱩᱢᱮᱨ ᱫᱚ ᱟᱹᱣᱨᱤᱭᱟᱛᱟᱭᱟ᱾ ᱵᱟᱵᱟ, ᱵᱟᱵᱟ, ᱱᱮᱛᱟᱨ ᱟᱨ ᱵᱟᱯᱞᱟ ᱨᱮᱭᱟᱜ ᱩᱢᱮᱨ? ᱟᱞᱮ ᱥᱮᱫᱟᱭ ᱯᱩᱛᱞᱤ ᱵᱟᱸᱫᱮ ᱨᱮᱠᱚ ᱜᱚᱝ ᱟᱠᱟᱫ ᱞᱮᱭᱟ᱾ ᱦᱟᱱᱠᱩ ᱢᱩᱸᱰᱟᱹ ᱞᱮᱠᱟᱱ ᱜᱤᱫᱽᱨᱟᱹ, ᱨᱳᱜᱽ ᱵᱟᱹᱱᱩᱜ, ᱟᱡᱟᱨ ᱦᱚᱸ ᱵᱟᱹᱱᱩᱜ᱾ ᱮᱭ, ᱪᱟᱸᱫᱚ ᱪᱟᱸᱫᱚ, ᱧᱮᱞ ᱠᱚᱵᱮᱱ ᱥᱮ, ᱱᱮᱛᱟᱨ ᱠᱚᱦᱚᱸ ᱰᱟᱠᱛᱟᱨ ᱚᱲᱟᱜ ᱪᱟᱞᱟᱜ ᱠᱟᱱᱟ ᱠᱚ, ᱦᱤᱡᱩᱜ ᱠᱟᱱᱟ᱾ ᱟᱨ ᱡᱟᱱᱟᱢ ᱛᱚᱨᱟ ᱠᱷᱚᱱᱟᱜ ᱴᱤᱠᱟᱹ, ᱤᱧᱡᱮᱠᱥᱚᱱ, ᱟᱨᱦᱚᱸ ᱠᱚᱛᱚ ᱠᱤ᱾ ᱱᱚᱜᱼᱚᱭ ᱧᱮᱞ ᱵᱮᱱ ᱢᱟᱨᱟᱝ ᱜᱚ, ᱱᱮᱛᱟᱨ ᱫᱚ ᱦᱚᱭ ᱦᱤᱸᱥᱤᱫ, ᱦᱟᱥᱟ ᱢᱮᱱ ᱦᱟᱥᱟ ᱵᱟᱹᱲᱤᱡ ᱟᱠᱟᱱᱟ᱾ ᱯᱟᱹᱦᱤᱞ ᱫᱚ ᱵᱟᱡᱟᱣ ᱵᱩᱸᱰᱟᱹᱨ ᱠᱚᱨᱮ ᱫᱷᱩᱲᱤ ᱞᱟᱜᱟᱣ ᱛᱮᱜᱮ ᱵᱮᱵᱮᱥ ᱠᱟᱱ ᱛᱟᱦᱮᱸᱫ᱾ ᱱᱮᱛᱟᱨ ᱫᱚ ᱵᱟᱝ ᱵᱟᱵᱟ, ᱨᱟᱱ ᱫᱚ ᱞᱟᱜᱟᱣᱟᱜ ᱜᱮ ᱦᱩᱭᱩᱜᱼᱟ᱾ ᱪᱮᱫ ᱪᱚᱝ ᱵᱟᱵᱟ, ᱱᱮᱛᱟᱨ ᱟᱨᱚ ᱪᱮᱫ ᱡᱩᱜᱽ ᱪᱚᱝ ᱯᱟᱲᱟᱣᱮᱱ᱾ ᱮᱭ ᱭᱩ, ᱢᱟ ᱛᱟᱦᱞᱮ, ᱟᱫᱚ ᱞᱤᱧ ᱛᱟᱲᱟᱢ ᱜᱚᱫ ᱞᱮᱜᱮ᱾ ᱦᱳᱭ, ᱢᱟ ᱛᱚᱵᱮ᱾ ᱯᱮᱲᱟ ᱠᱚᱫᱚ ᱛᱤᱥ ᱞᱮ ᱟᱹᱜᱩ ᱠᱚᱣᱟ, ᱞᱟᱹᱭ ᱜᱚᱫ ᱟᱹᱞᱤᱧ ᱯᱮ᱾ ᱦᱮᱸ, ᱦᱚᱯᱚᱱ ᱵᱮᱱ ᱨᱩᱣᱟᱹᱲ ᱞᱮᱱᱠᱷᱟᱱ ᱠᱷᱚᱵᱚᱨ ᱫᱚᱞᱤᱧ ᱵᱷᱮᱡᱟ ᱦᱮᱸ, ᱢᱟ, ᱢᱟ, ᱛᱟᱲᱟᱢ᱾ ᱟᱨᱦᱚᱸ ᱱᱟᱦᱟᱜ ᱛᱤ ᱨᱮᱪᱚᱭ ᱦᱤᱡᱩᱜ ᱠᱟᱱ᱾ ᱚ, ᱦᱮᱡ ᱮᱱᱟ? ᱦᱮᱸ, ᱦᱮᱡ ᱫᱩᱧ ᱦᱮᱡ ᱮᱱᱟ᱾ ᱟᱫᱚ ᱡᱚᱦᱟᱨ ᱦᱚᱪᱚ ᱠᱚ ᱠᱟᱛᱮᱢ ᱫᱩᱲᱩᱵ ᱮᱱ ᱫᱚ? ᱵᱷᱟᱵᱽᱱᱟ ᱦᱚᱪᱚ ᱠᱤᱫᱤᱧᱟᱭ᱾ ᱴᱚᱞᱟ ᱨᱩᱣᱟᱹᱲ ᱦᱚᱲ, ᱛᱮᱦᱮᱧ ᱛᱤᱠᱤᱱᱮᱢ ᱦᱤᱡᱩᱜ ᱠᱟᱱᱟ᱾ ᱳ ᱦᱳ ᱦᱳ ᱦᱳ᱾ ᱟᱫᱚ ᱠᱟᱹᱢᱤ ᱠᱟᱡᱽ ᱵᱟᱹᱜᱤ ᱠᱟᱛᱮ ᱟᱫᱚ ᱵᱷᱟᱵᱽᱱᱟ ᱦᱩᱭᱩᱜᱼᱟ? ᱵᱟᱹᱧ ᱵᱷᱟᱵᱽᱱᱟᱜᱼᱟ᱾ ᱵᱟᱝ ᱫᱚ ᱢᱟᱹᱭ ᱜᱮ ᱵᱟᱭ ᱵᱮᱥ, ᱵᱟᱝ ᱫᱚ ᱡᱟᱶᱟᱭ ᱜᱮ ᱵᱟᱭ ᱵᱮᱥ᱾ ᱯᱟᱪᱮᱫ ᱟᱢ ᱜᱮ ᱦᱚᱨ ᱵᱤᱨ ᱨᱮᱢ ᱛᱚᱦᱚᱫ ᱦᱟᱲᱟᱜ ᱮᱢᱟᱱᱮ᱾ ᱦᱮᱸ, ᱵᱟᱝᱟ, ᱵᱟᱝᱟ, ᱵᱟᱝᱟ᱾ ᱦᱮᱸ, ᱡᱚᱛᱚ ᱠᱚ ᱢᱚᱡᱽ ᱵᱟᱲᱟ ᱜᱮᱭᱟ᱾ ᱟᱫᱚ ᱵᱟᱞᱟ ᱠᱩᱲᱤ ᱴᱷᱮᱡ ᱵᱟᱹᱧ ᱫᱟᱲᱮ ᱞᱮᱱᱟ᱾ ᱠᱟᱛᱷᱟᱭ ᱢᱮᱱ ᱩᱨᱤᱡ ᱠᱮᱫᱟ, ᱛᱤᱦᱤᱧ ᱫᱚᱵᱚᱱ ᱛᱟᱦᱮᱱ ᱜᱮᱭᱟ᱾ ᱚ, ᱵᱟᱞᱟᱭᱟ ᱛᱚᱨᱟ ᱫᱚ ᱵᱷᱟᱞᱮ ᱜᱮ ᱢᱮᱱᱟᱜᱼᱟ᱾ ᱦᱮᱸ, ᱢᱮᱱᱟᱜ ᱛᱟᱭᱟ, ᱢᱟᱥᱮ ᱞᱟᱹᱭ ᱠᱮᱭᱟᱢ ᱪᱮᱫᱟᱜ? ᱤᱧ ᱫᱚ ᱪᱤᱠᱟᱹᱛᱤᱧ ᱵᱟᱲᱟᱭᱟ? ᱟᱢ ᱟᱨ ᱵᱟᱞᱟ ᱠᱩᱲᱤ ᱜᱮᱵᱮᱱ ᱵᱟᱲᱟᱭᱟ᱾ ᱳᱭ ᱛᱚ, ᱳᱭ ᱛᱚ ᱟᱯᱮ ᱠᱩᱲᱤ ᱦᱚᱯᱚᱱᱟᱜ ᱢᱚᱱᱮ᱾ ᱞᱟᱹᱭᱟᱹᱧ? ᱚᱦᱚᱢ ᱞᱟᱹᱭ ᱠᱮᱭᱟ᱾ ᱥᱟᱹᱨᱤ ᱥᱟᱹᱨᱤᱧ ᱞᱟᱹᱭᱟ? ᱚᱦᱚ ᱜᱮᱢ ᱞᱟᱹᱭ ᱠᱮᱭᱟ᱾ ᱤᱧᱤᱧ ᱞᱟᱹᱭᱫᱟ, ᱟᱸᱡᱚᱢ ᱢᱮ᱾ ᱥᱮᱫᱟᱭ ᱦᱚᱸᱠᱚ ᱞᱟᱹᱭᱟ ᱟᱨ ᱱᱤᱛᱚᱜ ᱦᱚᱸᱠᱚ ᱞᱟᱹᱭᱫᱟ, ᱢᱟᱹᱱ ᱛᱮ ᱥᱚᱱᱢᱟᱱ ᱛᱮ ᱵᱟᱞᱟᱭᱟ ᱥᱟᱠᱟᱭ ᱫᱚ ᱢᱤᱫ ᱢᱟᱹᱪᱤ ᱢᱤᱫ ᱜᱟᱸᱰᱚ᱾ ᱦᱮᱸ ᱛᱚ᱾ ᱡᱩᱫᱤᱭᱳ ᱢᱟᱹᱱ ᱥᱚᱱᱢᱟᱱ ᱛᱮᱠᱤᱱ ᱥᱚᱢᱟᱱ ᱜᱮ ᱨᱮᱦᱚᱸ, ᱛᱚᱵᱮ ᱩᱢᱮᱨ ᱛᱮᱫᱚ ᱠᱚ ᱯᱷᱟᱨᱟᱠ ᱜᱮᱭᱟ᱾ ᱚᱱᱟᱛᱮ ᱠᱩᱲᱤ ᱜᱤᱫᱟᱹᱨ ᱮᱸᱜᱟᱛ ᱟᱯᱟᱛ ᱫᱚᱠᱚ ᱫᱟᱲᱮ ᱜᱮᱭᱟ᱾ ᱵᱩᱜᱤ ᱛᱟᱢ, ᱟᱹᱰᱤ ᱦᱩᱭ ᱠᱟᱱᱟ, ᱟᱫᱚ ᱞᱟᱹᱞᱟᱹᱭ ᱵᱟᱝ ᱦᱩᱭᱩᱜ ᱠᱟᱱᱟ᱾ ᱴᱷᱤᱠ ᱟᱪᱷᱮ, ᱵᱟᱹᱧ ᱞᱟᱹᱭᱫᱟ᱾ ᱫᱩᱥᱮ ᱵᱟᱱᱟᱢ ᱠᱟᱹᱴᱤᱡ ᱩᱫᱩᱜ ᱯᱮ᱾ ᱟᱢ ᱫᱚ ᱠᱷᱟᱹᱞᱤ ᱵᱟᱱᱟᱢ ᱟᱨ ᱵᱟᱱᱟᱢ ᱜᱮ᱾ ᱫᱩᱥᱮ ᱫᱩ᱾ ᱫᱮ᱾ ᱵᱟᱞᱟ ᱥᱟᱠᱟ ᱥᱚᱱᱮ ᱵᱟᱨᱟ ᱨᱩᱯᱮ ᱵᱟᱨᱟ ᱠᱚ ᱨᱚᱲᱟ ᱳ, ᱢᱤᱫ ᱢᱟᱹᱪᱤ ᱢᱤᱫ ᱜᱟᱸᱰᱚ ᱮᱥᱮ ᱡᱮᱥᱮ ᱜᱮᱨᱮ ᱡᱮ ᱦᱳ᱾ ᱛᱨᱟᱦᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ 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 ᱳ᱾ ᱛᱨᱟᱦᱟᱨᱮ ᱛᱟ, ᱛᱟᱨᱮ ᱛᱟ ᱱᱟ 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 ᱳ᱾ ᱥᱟᱠᱟ ᱠᱟᱱᱟ ᱥᱮ ᱵᱟᱝ ᱠᱟᱱᱟ? ᱢᱮᱱ ᱥᱮ, ᱵᱟᱞᱮ ᱥᱟᱠᱟ ᱠᱟᱛᱮ ᱰᱷᱚᱞ ᱜᱮ ᱵᱟᱝ ᱪᱟᱵᱟ ᱞᱮᱱ ᱛᱟᱢᱟ᱾ ᱳᱦ, ᱢᱮᱱ ᱠᱟᱛᱷᱟ ᱫᱚ ᱵᱟᱢ ᱟᱸᱡᱚᱢ ᱞᱮᱫᱟ᱾ ᱤᱧ ᱫᱩᱧ ᱢᱮᱱ ᱞᱮᱜᱮᱭᱟ ᱜᱟᱸᱰᱟ ᱞᱟᱝ ᱯᱩᱨᱟᱹᱣ ᱠᱟᱜᱼᱟ, ᱠᱟᱛᱷᱟ ᱜᱮ ᱵᱟᱢ ᱟᱸᱡᱚᱢ ᱞᱮᱫ ᱛᱤᱧᱟ᱾ ᱪᱮᱫ ᱠᱚ ᱵᱟᱢ ᱯᱩᱨᱟᱹᱣ ᱫᱟᱲᱮᱭᱟᱠᱟᱫ? ᱯᱮᱱᱴ ᱢᱮᱱᱟᱜ ᱛᱮ ᱡᱟᱢᱟ ᱵᱟᱹᱱᱩᱜ, ᱥᱩᱱᱩᱢ ᱢᱮᱱᱟᱜ ᱛᱮ ᱥᱟᱵᱚᱱ ᱵᱟᱹᱱᱩᱜ, ᱴᱟᱠᱟ ᱵᱟᱹᱱᱩᱜ᱾ ᱵᱟᱥ, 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 ᱟᱫᱚ ᱟᱞᱚᱢ ᱞᱟᱹᱭᱟ᱾ ᱟᱪᱪᱷᱟ, ᱦᱮᱸ, ᱡᱩᱫᱤ ᱡᱟᱦᱟᱸ ᱛᱤᱥ ᱞᱟᱝ ᱠᱷᱟᱹᱯᱟᱹᱨᱤ ᱮᱢᱟᱱ, ᱦᱮᱸ, ᱩᱥᱟᱹᱨᱟ ᱫᱚ ᱚᱠᱟᱨᱮᱢ ᱪᱟᱞᱟᱜᱼᱟ? ᱟᱢ ᱫᱚ ᱡᱟᱦᱟᱸ ᱨᱮᱜᱮᱢ ᱪᱟᱞᱟᱜ, ᱤᱧ ᱫᱚ ᱢᱟᱹᱭ ᱛᱟᱹᱠᱤᱱ ᱴᱷᱮᱱ ᱜᱤᱧ ᱪᱟᱞᱟᱜᱼᱟ᱾ ᱤᱧ ᱦᱚᱸ ᱛᱚ ᱢᱟᱹᱭ ᱛᱟᱹᱠᱤᱱ ᱴᱷᱮᱱ ᱜᱤᱧ ᱪᱟᱞᱟᱜᱼᱟ᱾ ᱟᱞᱚᱵᱮᱱ ᱪᱟᱞᱟᱜᱼᱟ ᱦᱳ ᱜᱚᱲᱚᱢ, ᱯᱮᱲᱟᱧ ᱦᱤᱡᱩᱜ ᱠᱟᱱ ᱫᱚ᱾ ᱚ, ᱡᱚᱛᱨᱩ ᱢᱟ᱾ ᱦᱮᱸ᱾ ᱫᱮᱞᱟ, ᱫᱮᱞᱟ, ᱫᱩᱲᱩᱵ ᱢᱮ, ᱫᱩᱲᱩᱵ ᱢᱮ᱾ ᱦᱮᱸ, ᱫᱩᱲᱩᱵ ᱢᱮ, ᱫᱩᱲᱩᱵ ᱢᱮ᱾ ᱦᱮᱸ, ᱫᱩᱲᱩᱵ ᱢᱮ᱾ ᱵᱟᱝ ᱦᱳ, ᱵᱟᱝ᱾ ᱦᱮᱸ, ᱟᱢ ᱧᱮᱞ ᱛᱮᱫᱚ ᱵᱟᱹᱞᱤᱧ ᱪᱟᱞᱟᱜ ᱠᱟᱱᱟ, ᱵᱩᱡᱽ ᱫᱟ᱾ ᱦᱮᱸ, ᱫᱩᱲᱩᱵ᱾ ᱦᱮᱸ, ᱜᱚᱲᱚᱢ ᱟᱭᱳ᱾ ᱮᱴᱟᱜ ᱪᱮᱫ ᱦᱚᱸ ᱟᱞᱚᱢ ᱢᱚᱱᱮᱭᱟ᱾ ᱜᱟᱛᱮ ᱥᱟᱶ ᱜᱟᱛᱮ ᱜᱟᱛᱮ ᱠᱟᱹᱴᱤᱡ ᱤᱧ ᱯᱟᱲᱟᱣ ᱵᱟᱹᱲᱛᱤ ᱜᱚᱫ ᱟᱠᱟᱱᱟ᱾ ᱟᱫᱚ ᱞᱟᱹᱞᱟᱹᱭ ᱫᱚ ᱪᱮᱫᱟᱜ ᱦᱩᱭᱩᱜᱼᱟ ᱦᱳ? ᱦᱚᱨ ᱛᱟᱲᱟᱢ ᱨᱮᱜᱮ ᱛᱚᱢ ᱵᱩᱡᱷᱟᱹᱜ ᱠᱟᱱᱟ᱾ ᱵᱮᱠᱟᱨ ᱠᱚᱲᱟ ᱛᱚ, ᱪᱟᱹᱠᱨᱤ ᱵᱟᱹᱱᱩᱜᱼᱟ᱾ ᱡᱟᱦᱟᱸ ᱨᱮᱜᱮ ᱯᱚᱨᱤᱠᱠᱷᱟᱢ ᱮᱢᱟ, ᱚᱸᱰᱮ ᱜᱮ ᱯᱨᱚᱥᱱᱚ ᱯᱟᱥ ᱟᱨ ᱵᱟᱠᱷᱟᱱ ᱦᱮᱡ᱾ ᱦᱮᱸᱫᱟ ᱦᱳ, ᱜᱚᱲᱚᱢ ᱠᱚᱲᱟ᱾ ᱦᱮᱸ᱾ ᱟᱪᱪᱷᱟ, ᱪᱟᱹᱠᱨᱤ ᱞᱟᱹᱜᱤᱫ ᱜᱮ ᱚᱞᱚᱜ ᱠᱚ ᱥᱮᱬᱟᱭᱟ? ᱛᱚᱵᱮ ᱪᱮᱫ ᱞᱟᱹᱜᱤᱫ ᱦᱳ? ᱯᱟᱛᱟ ᱪᱷᱟᱛᱟ ᱨᱮ ᱦᱟᱺᱰᱤ ᱯᱟᱹᱣᱨᱟᱹ ᱧᱩ ᱞᱟᱹᱜᱤᱫ ᱠᱤ ᱚᱞᱚᱜ ᱠᱚ ᱥᱮᱬᱟᱭᱟ? ᱦᱮᱸ, ᱧᱮᱞ ᱠᱟᱛᱮ ᱛᱚ ᱚᱱᱠᱟ ᱜᱮ ᱢᱚᱱᱮ ᱦᱩᱭᱩᱜᱼᱟ᱾ ᱦᱮᱸ, ᱵᱟᱢ ᱧᱮᱞ ᱠᱚᱣᱟ ᱦᱟᱴ ᱯᱟᱛᱟ ᱨᱮ ᱯᱮᱱᱴ ᱥᱟᱨᱴ ᱦᱚᱨᱚᱜ ᱠᱟᱛᱮ, ᱦᱟᱺᱰᱤ ᱯᱟᱹᱣᱨᱟᱹ ᱧᱩ ᱵᱩᱞ ᱠᱟᱛᱮ, ᱮᱸᱜᱟᱛᱮ ᱢᱚᱲᱟ ᱛᱟᱹᱱᱤᱡ ᱞᱮᱠᱟᱭ ᱜᱤᱛᱤᱡ ᱠᱟᱱ᱾ ᱩᱞᱟᱹ ᱵᱮᱵᱮᱡ ᱧᱮᱞ ᱠᱟᱛᱮ, ᱪᱷᱤ, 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 ᱪᱷᱤ᱾ ᱦᱮᱸ ᱢᱟ, ᱟᱫᱚ ᱟᱞᱚᱢ ᱨᱚᱲᱮᱭᱟ᱾ ᱟᱫᱚ ᱵᱟᱭ ᱧᱩᱭᱟ᱾ ᱵᱟᱝ ᱮᱱᱛᱮ, ᱵᱮᱠᱟᱨ ᱚᱠᱚᱭ ᱠᱚ ᱢᱮᱛᱟ ᱠᱚᱣᱟ, ᱵᱟᱠᱚ ᱵᱟᱲᱟᱭᱟ? ᱦᱮᱸ, ᱤᱧ ᱵᱟᱹᱧ ᱦᱮᱲ ᱡᱤᱠᱤ ᱠᱟᱱ ᱨᱮᱦᱚᱸ, ᱟᱨ ᱦᱚᱲ ᱫᱚᱠᱚ ᱦᱮᱲ ᱡᱤᱠᱤ ᱠᱟᱱᱟ, ᱵᱟᱛᱟᱣ ᱦᱩᱭᱩᱜᱼᱟ᱾ ᱮ ᱦᱳ ᱜᱚᱲᱚᱢ ᱠᱚᱲᱟ, ᱟᱯᱮ ᱞᱮᱠᱟ ᱥᱤᱠᱠᱷᱤᱛᱚ ᱠᱚᱲᱟ ᱜᱤᱫᱟᱹᱨ ᱫᱚ ᱵᱮᱠᱟᱨ ᱞᱟᱹᱭ ᱫᱚ ᱵᱟᱝ ᱥᱚᱵᱷᱟᱜᱼᱟ᱾ ᱦᱟᱹᱱ ᱠᱚ ᱠᱟᱲᱟ ᱠᱷᱚᱲᱫᱟ ᱠᱚ ᱞᱟᱹᱭ ᱫᱟᱲᱮᱭᱟᱜᱼᱟ᱾ ᱦᱮᱸ ᱛᱚ, ᱟᱹᱠᱤᱞ ᱯᱮ ᱟᱨᱡᱟᱣ ᱟᱠᱟᱫᱟ᱾ ᱟᱹᱥᱩᱞᱚᱜ ᱯᱟᱱᱛᱷᱟ ᱫᱚ ᱯᱟᱸᱡᱟᱭ ᱯᱮ᱾ ᱱᱚᱜᱼᱚᱭ ᱛᱚ ᱠᱚ ᱧᱟᱢ ᱟᱠᱟᱫᱟ᱾ ᱮ ᱦᱳ, ᱜᱩᱨᱤᱡ ᱛᱤᱡᱩ ᱠᱮᱭᱟ ᱰᱩᱢᱩᱨ ᱥᱩᱱᱩᱢ ᱨᱮᱱᱟᱜ ᱥᱤᱵᱤᱞᱮ ᱵᱩᱡᱷᱟᱹᱜ? ᱦᱮᱸ? ᱥᱟᱱᱛᱟᱲ ᱠᱟᱱᱟᱢ, ᱦᱟᱺᱰᱤ ᱯᱟᱹᱣᱨᱟᱹ ᱵᱟᱢ ᱧᱩᱭᱟ? ᱟᱢ ᱫᱚ ᱪᱤᱞᱤ ᱥᱟᱱᱛᱟᱲ ᱭᱟ? ᱡᱟᱱᱟᱢ ᱨᱮ ᱦᱟᱺᱰᱤ, ᱪᱷᱟᱹᱴᱭᱟᱹᱨ ᱨᱮ ᱦᱟᱺᱰᱤ, ᱵᱤᱦᱟᱹ ᱵᱟᱯᱞᱟ ᱨᱮ ᱦᱟᱺᱰᱤ, ᱜᱩᱡᱩᱜ ᱜᱩᱨᱩ ᱨᱮ ᱦᱟᱺᱰᱤ, ᱦᱟᱺᱰᱤ ᱪᱷᱟᱲᱟ ᱥᱟᱱᱛᱟᱲᱟᱜ ᱠᱟᱹᱢᱤ ᱦᱚᱸ ᱵᱟᱝ ᱜᱟᱱᱚᱜᱼᱟ᱾ ᱮᱭᱟ, ᱥᱟᱱᱛᱟᱲ ᱮᱱᱟᱢ ᱢᱮᱱᱛᱮ ᱟᱫᱚ ᱦᱟᱺᱰᱤ ᱯᱟᱹᱣᱨᱟᱹ ᱨᱮ ᱡᱚᱵᱮ ᱠᱚ ᱦᱩᱭᱩᱜᱼᱟ? ᱱᱚᱣᱟ ᱜᱮ ᱠᱤ ᱥᱤᱠᱠᱷᱤᱛᱚ ᱵᱮᱠᱟᱨ? ᱦᱮᱸ! ᱥᱤᱠᱷᱱᱟᱹᱛ ᱟᱞᱚᱢ ᱤᱢᱟᱹᱧᱟ᱾ ᱢᱚᱴᱟ ᱢᱚᱴᱟᱭ ᱫᱟ᱾ ᱮᱭᱟ ᱜᱚᱲᱚᱢ, ᱦᱮᱸ᱾ ᱱᱩᱭ ᱦᱟᱲᱟᱢᱟᱜ ᱠᱟᱛᱷᱟ ᱫᱚ ᱵᱟᱛᱟᱣ ᱠᱟᱛᱟᱭ ᱢᱮᱥᱮ᱾ ᱪᱮᱫᱟᱜ ᱤᱧ ᱵᱟᱛᱟᱣᱟ? ᱱᱚᱣᱟ ᱜᱮᱛᱚ ᱢᱚᱨᱚᱱ᱾ ᱱᱮᱛᱟᱨ ᱠᱚᱲᱟ ᱠᱩᱲᱤ ᱜᱤᱫᱟᱹᱨ ᱦᱤᱡᱩᱜ ᱢᱟᱱᱟ ᱵᱟᱪᱚ ᱠᱟᱛᱷᱟ ᱥᱤᱠᱤᱲ ᱜᱮᱯᱮ ᱵᱩᱡᱷᱟᱹᱣᱟ᱾ ᱪᱤᱠᱟᱹᱛᱤᱧ ᱵᱟᱛᱟᱣᱟ? ᱪᱤᱠᱟᱹᱛᱤᱧ ᱵᱟᱛᱟᱣᱟ? ᱫᱤᱱ ᱜᱮ ᱢᱚᱪᱟᱛᱮ ᱟᱸᱡᱚᱢ ᱢᱮ, ᱠᱟᱨᱠᱷᱟᱱᱟ ᱠᱚ ᱠᱷᱩᱞᱟᱹᱣ ᱠᱟᱱᱟ, ᱵᱮᱠᱟᱨ ᱠᱚ ᱪᱟᱹᱠᱨᱤ ᱠᱚ ᱧᱟᱢᱟ, ᱪᱟᱹᱠᱨᱤ᱾ ᱵᱷᱟᱜᱮ ᱫᱚ, ᱚᱱᱟ ᱠᱚᱨᱮ ᱜᱮ ᱪᱟᱹᱠᱨᱤ ᱯᱮ᱾ ᱵᱷᱟᱞᱮ ᱫᱚ ᱪᱮᱫ ᱜᱮ ᱵᱟᱝ ᱦᱩᱭᱩᱜ ᱠᱟᱱᱟ ᱵᱟᱵᱟ ᱟᱭᱳ᱾ WBP ᱪᱟᱹᱠᱨᱤ ᱪᱷᱟᱲᱟ ᱵᱟᱹᱱᱩᱜ᱾ ᱦᱮᱸ? ᱛᱟᱦᱚᱞᱮ ᱱᱚᱣᱟ ᱠᱟᱨᱠᱷᱟᱱᱟ ᱩᱭᱦᱟᱹᱨ ᱞᱮᱠᱷᱟᱱ ᱟᱹᱰᱤ ᱫᱟᱭᱟ ᱜᱮᱢ᱾ ᱱᱚᱣᱟ ᱠᱚᱨᱮ ᱫᱤᱥᱚᱢ ᱨᱮ ᱛᱤᱱᱟᱹᱜ ᱦᱟᱯᱲᱟ ᱦᱟᱯᱲᱟ ᱥᱟᱨᱡᱚᱢ ᱫᱟᱨᱮ ᱛᱟᱦᱮᱸ ᱠᱟᱱᱟ, ᱧᱮᱞ ᱧᱮᱞ ᱛᱮ ᱡᱚᱛᱚ ᱩᱡᱟᱹᱲ ᱪᱟᱵᱟᱭᱮᱱᱟ᱾ ᱠᱩᱫ, ᱵᱟᱹᱨᱩ, ᱛᱮᱨᱮᱞ, ᱠᱩᱭᱰᱤ, ᱥᱤᱧ ᱧᱤᱫᱟᱹ ᱜᱟᱹᱰᱤ ᱵᱚᱞᱚᱜ ᱠᱟᱱᱟ, ᱨᱩᱠᱷᱤᱭᱟᱹ ᱞᱟᱹᱜᱤᱫ ᱪᱤᱞᱤ ᱦᱚᱸ ᱵᱟᱹᱱᱩᱜ᱾ ᱪᱮᱫᱟᱜ ᱦᱳ? ᱦᱮᱸ᱾ ᱚᱱᱟ ᱞᱟᱹᱜᱤᱫ ᱛᱮᱫᱚ ᱯᱷᱚᱨᱮᱥᱴᱟᱨ ᱢᱮᱱᱟᱜ ᱠᱚᱣᱟ᱾ ᱯᱷᱚᱨᱮᱥᱴᱟᱨ ᱛᱟᱦᱮᱸ ᱠᱟᱛᱮ ᱵᱤᱨ ᱵᱩᱨᱩ ᱫᱚ ᱵᱟᱠᱚ ᱨᱩᱠᱷᱤᱭᱟᱹᱭᱟ᱾ ᱩᱱᱠᱩ ᱫᱚ ᱚᱯᱷᱤᱥ ᱨᱮ ᱟᱠᱚᱨᱮᱱ ᱵᱟᱹᱦᱩ ᱜᱤᱫᱟᱹᱨ ᱠᱚ ᱜᱩᱯᱤ ᱵᱟᱲᱟᱭᱮᱫ ᱠᱚᱣᱟ᱾ ᱧᱮᱞᱮᱫ ᱠᱚᱣᱟᱢ ᱛᱚ, ᱚᱯᱷᱤᱥ ᱟᱨ ᱚᱯᱷᱤᱥ ᱨᱮᱠᱚ ᱰᱤᱭᱩᱴᱤᱭᱮᱫᱟ᱾ ᱪᱮᱫᱟᱜ ᱠᱚ ᱚᱯᱷᱤᱥ ᱠᱚ ᱰᱤᱭᱩᱴᱤᱭᱟ? ᱚᱱᱟ ᱞᱟᱹᱜᱤᱫ ᱛᱮ ᱚᱱᱮ ᱪᱮᱫ ᱠᱚᱢᱤᱴᱤ ᱯᱮ ᱵᱮᱱᱟᱣ ᱠᱮᱫ ᱫᱚ? ᱦᱮᱸ, ᱚᱱᱮ ᱵᱚᱱ ᱠᱚᱢᱤᱴᱤ᱾ ᱦᱮᱸ, ᱵᱚᱱ ᱠᱚᱢᱤᱴᱤ ᱞᱮ ᱵᱮᱱᱟᱣ ᱞᱮᱫᱟ᱾ ᱵᱤᱨ ᱫᱟᱨᱮ ᱩᱡᱟᱹᱲ ᱱᱟᱥᱮᱱᱟᱜ ᱴᱮᱠᱟᱣ ᱠᱟᱱᱟ, ᱛᱚᱵᱮ ᱮᱠᱟᱞ ᱛᱮᱫᱚ ᱵᱟᱝ ᱵᱚᱱᱫᱚ ᱟᱠᱟᱱᱟ᱾ ᱪᱮᱫᱟᱜ ᱪᱚᱠᱚ ᱱᱟᱦᱟᱪᱟᱨ ᱮᱫᱟ ᱵᱤᱨ ᱵᱩᱨᱩ ᱪᱮᱛᱟᱱ? ᱵᱟᱠᱷᱟᱱ ᱵᱤᱨ ᱫᱟᱨᱮ ᱟᱵᱚᱣᱟᱜ ᱜᱷᱟᱨᱚᱸᱡᱽ ᱨᱮ ᱛᱤᱱᱟᱹᱜ ᱞᱮᱠᱟᱱ ᱜᱚᱲᱚᱭ ᱮᱢᱟ ᱵᱚᱱ ᱠᱟᱱᱟ᱾ ᱡᱮᱨ ᱠᱷᱚᱱᱟᱜ ᱫᱷᱩᱲᱟᱹ, ᱥᱟᱠᱟᱢ ᱠᱷᱚᱱᱟᱜ ᱯᱷᱩᱲᱩᱜ ᱯᱟᱛᱲᱟ, ᱡᱚ ᱠᱷᱚᱱᱟᱜ ᱨᱟᱱ, ᱟᱨᱦᱚᱸ ᱡᱚᱢ ᱫᱟᱨᱮ ᱪᱮᱛᱟᱱ ᱧᱮᱞ ᱢᱮ, ᱛᱮᱨᱮᱞ, ᱛᱟᱨᱚᱵ, ᱠᱩᱭᱰᱤ, ᱵᱟᱹᱨᱩ, ᱠᱚᱯᱲᱚ, ᱥᱚᱯᱮᱫᱟ, ᱵᱷᱩᱸᱰᱨᱩ, ᱢᱮᱨᱞᱮᱡ, ᱟᱨᱦᱚᱸ ᱠᱟᱨᱞᱟ, ᱠᱩᱸᱫᱽᱨᱤ᱾ ᱴᱷᱤᱠ ᱜᱮᱛᱚᱢ ᱞᱟᱹᱭ ᱠᱟᱫᱟ ᱵᱟᱵᱟᱭᱳ᱾ ᱱᱚᱣᱟ ᱡᱚ ᱵᱤᱞᱤ ᱜᱮ ᱟᱵᱚᱣᱟᱜ ᱦᱚᱲᱢᱚ ᱨᱳᱜᱽ ᱠᱷᱚᱱᱮ ᱡᱟᱸᱜᱮ ᱫᱟᱨᱟᱢ ᱟᱠᱟᱫᱟ᱾ ᱛᱚ ᱡᱟᱦᱟᱸ ᱞᱮᱠᱟ ᱠᱟᱛᱮ ᱱᱚᱣᱟ ᱵᱤᱨ ᱵᱩᱨᱩ ᱫᱚ ᱨᱩᱠᱷᱤᱭᱟᱹ ᱦᱩᱭᱩᱜ ᱛᱟᱵᱚᱱᱟ᱾ ᱛᱩᱲᱤ ᱵᱷᱤᱛᱤᱨ ᱨᱮ ᱵᱷᱩᱛ᱾ ᱟᱢ ᱜᱮ ᱱᱟᱦᱟᱜ ᱡᱤᱞ ᱯᱟᱹᱣᱨᱟᱹᱢ ᱧᱟᱢ ᱞᱮᱠᱷᱟᱱ ᱚᱠᱟ ᱥᱮᱫ ᱵᱷᱟᱜᱽᱣᱟᱜ ᱜᱷᱟᱸᱡᱮᱲᱚᱜ ᱛᱟᱢᱟ, ᱚᱱᱟ ᱵᱟᱢ ᱫᱤᱥᱟᱹᱭᱟ᱾ ᱱᱚᱣᱟ ᱫᱚ ᱴᱷᱤᱠ ᱠᱟᱛᱷᱟᱢ ᱞᱟᱹᱭ ᱠᱟᱫᱟ ᱦᱳ᱾ ᱦᱚᱸᱜᱼᱚ ᱱᱚᱣᱟ ᱢᱚᱱᱮ ᱡᱤᱣᱤ ᱜᱮ ᱪᱮᱫᱟᱜ ᱪᱚ ᱠᱷᱟᱹᱞᱤ ᱰᱷᱚᱠ ᱰᱷᱚᱠᱟᱜ ᱛᱤᱧᱟ᱾ ᱦᱮᱸ᱾ ᱮ ᱦᱳ, ᱦᱟᱯᱮ ᱟᱵᱚ ᱥᱤᱠᱠᱷᱤᱛᱚ ᱠᱚᱲᱟ ᱜᱤᱫᱟᱹᱨ ᱫᱚ ᱚᱱᱮ ᱪᱟᱹᱠᱨᱤ ᱵᱮᱜᱚᱨ ᱵᱮᱵᱽᱥᱟ ᱵᱟᱹᱱᱤᱡᱽᱡᱚ ᱵᱟᱯᱮ ᱧᱮᱞ ᱧᱟᱢᱟ᱾ ᱦᱮᱸᱭᱟ, ᱫᱤᱠᱩ ᱠᱚᱲᱟ ᱧᱮᱞ ᱠᱚᱯᱮ ᱥᱮ, ᱫᱤᱠᱩ ᱠᱚᱲᱟ ᱪᱟᱹᱠᱨᱤ ᱵᱟᱝ ᱨᱮᱦᱚᱸ ᱵᱮᱵᱽᱥᱟ ᱵᱟᱹᱱᱤᱡᱽᱡᱚ ᱠᱟᱛᱮ ᱵᱷᱟᱞᱮ ᱜᱷᱟᱨᱚᱸᱡᱽ ᱠᱚ ᱪᱟᱪᱳ ᱟᱠᱟᱫᱟ᱾ ᱮ ᱜᱚᱲᱚᱢ ᱠᱚᱲᱟ, ᱚᱠᱚᱭ ᱠᱚ ᱯᱟᱸᱡᱟ ᱠᱮᱫ ᱢᱮᱭᱟ? ᱚ, ᱩᱱᱠᱩ ᱫᱚ ᱩᱱᱠᱩ ᱢᱤᱴᱤᱝ ᱠᱚᱲᱟ ᱠᱚ, ᱚᱱᱟᱛᱮ ᱱᱚᱛᱮᱧ ᱫᱟᱹᱲ ᱠᱟᱫᱟ᱾ ᱚ, ᱦᱮᱸ ᱦᱳ᱾ ᱢᱮᱱᱤᱫᱟᱹᱧ, ᱛᱩᱢᱫᱟᱜ ᱴᱟᱢᱟᱠ ᱛᱤᱥ ᱯᱮ ᱫᱟᱵ ᱠᱮᱫᱟ ᱥᱮ ᱵᱷᱟᱲᱟ ᱠᱟᱛᱮ ᱯᱮ ᱟᱹᱜᱩ ᱟᱠᱟᱫᱟ? ᱛᱩᱢᱫᱟᱜ, ᱴᱟᱢᱟᱠ, ᱡᱷᱟᱹᱭ, ᱠᱚᱨᱛᱟᱞ, ᱨᱮᱜᱽᱲᱟ, ᱥᱟᱹᱲᱤ, ᱡᱚᱛᱚ ᱥᱚᱨᱠᱟᱨᱮ ᱮᱢ ᱠᱟᱫᱟ ᱦᱳ, ᱡᱚᱛᱚ ᱥᱚᱨᱠᱟᱨ᱾ ᱟᱪᱪᱷᱟ᱾ ᱟᱨ ᱨᱚᱦᱚᱲ ᱛᱮ ᱴᱟᱠᱟ ᱦᱚᱸᱭ ᱮᱢ ᱠᱟᱫᱟ᱾ ᱢᱚᱡᱽ ᱜᱮ, ᱢᱚᱡᱽ ᱜᱮ᱾ ᱟᱵᱚ ᱟᱛᱳ ᱨᱮ ᱛᱩᱢᱫᱟᱜ ᱴᱟᱢᱟᱠ ᱵᱟᱝ ᱛᱟᱦᱮᱸ ᱠᱟᱱᱟ, ᱚᱠᱟ ᱞᱮᱠᱟ ᱥᱮ ᱵᱟᱦᱟ ᱥᱚᱦᱨᱟᱭ ᱯᱟᱨᱚᱢᱚᱜ ᱠᱟᱱ ᱛᱟᱦᱮᱸᱫ, ᱢᱚᱱᱮ ᱨᱮ ᱨᱟᱹᱥᱠᱟᱹ ᱜᱮ ᱵᱟᱝ ᱡᱩᱞ ᱞᱮᱱᱟ᱾ ᱮᱭᱟ ᱜᱚᱲᱚᱢ ᱠᱚᱲᱟ, ᱡᱚᱠᱷᱚᱱ ᱵᱚᱱ ᱧᱟᱢ ᱠᱟᱫᱟ, ᱫᱚᱢᱮ ᱵᱚᱱ ᱨᱟᱹᱥᱠᱟᱹᱭᱟ᱾ ᱱᱤᱥᱛᱟᱹᱨ ᱵᱟᱹᱱᱩᱜᱼᱟ ᱵᱟᱵᱟ ᱟᱭᱳ, ᱫᱤᱱ ᱜᱮ ᱢᱤᱴᱤᱝ ᱟᱨ ᱫᱤᱱ ᱜᱮ ᱢᱤᱪᱷᱤᱞ᱾ ᱦᱮᱸ? ᱤᱧ ᱫᱩᱧ ᱵᱮᱡᱟᱨ ᱪᱟᱵᱟᱣ ᱠᱟᱱᱟ᱾ ᱮᱦᱳ ᱜᱚᱲᱚᱢ ᱠᱚᱲᱟ, ᱵᱮᱡᱟᱨ ᱞᱮᱱᱠᱷᱟᱱ ᱵᱟᱝ ᱜᱟᱱᱚᱜᱼᱟ᱾ ᱠᱞᱟᱵᱽ ᱨᱮ ᱴᱟᱠᱟᱢ ᱧᱟᱢ ᱠᱮᱫᱟ, ᱛᱩᱢᱫᱟᱜ ᱴᱟᱢᱟᱠᱮᱢ ᱧᱟᱢ ᱠᱮᱫᱟ, ᱟᱨᱚ ᱢᱟᱥ ᱯᱤᱪᱷᱩ ᱞᱟᱪᱚᱱᱤᱭᱟᱹ ᱢᱟᱱᱫᱚᱲᱤᱭᱟᱹ 1000 ᱠᱟᱛᱮ ᱴᱟᱠᱟᱢ ᱧᱟᱢ ᱮᱫᱟ᱾ ᱟᱯᱮ ᱞᱮᱠᱟ ᱦᱚᱲ ᱯᱮ ᱵᱩᱡᱷᱟᱹᱣ ᱮᱫᱟ, ᱟᱨ ᱟᱞᱮ ᱵᱮᱠᱟᱨ ᱥᱤᱠᱠᱷᱤᱛᱚ ᱫᱚ ᱪᱟᱵᱟᱣ ᱠᱟᱱᱟ᱾ ᱟᱞᱮ ᱫᱚᱞᱮ ᱪᱤᱠᱟᱹ ᱠᱮᱫ ᱯᱮᱭᱟ ᱦᱳ? ᱟᱯᱮ ᱢᱤᱫ ᱫᱷᱟᱣ ᱥᱚᱡᱷᱮ ᱯᱮ ᱵᱩᱡᱽ ᱞᱮᱠᱷᱟᱱ ᱚᱱᱟ ᱵᱟᱸᱠᱮᱨ ᱫᱟᱜ ᱫᱚ ᱵᱟᱯᱮ ᱵᱩᱡᱷᱟᱹᱣᱟ᱾ ᱢᱟ, ᱟᱨᱚ ᱠᱚ ᱯᱟᱸᱡᱟ᱾ ᱦᱮᱞᱳ᱾ ᱦᱮᱸ, ᱢᱮᱱᱮᱡ, ᱡᱚᱛᱚ ᱯᱮ ᱥᱟᱹᱛ ᱠᱟᱱᱟ ᱛᱚ? ᱦᱮᱸ, ᱜᱟᱹᱰᱤ ᱟᱲᱟᱜ ᱯᱮ, ᱟᱯᱮ ᱫᱚ ᱪᱟᱞᱟᱜ ᱯᱮ᱾ ᱤᱧ ᱫᱚ ᱡᱟᱶᱟᱭ ᱡᱩᱛᱤᱧ ᱪᱟᱞᱟᱜᱼᱟ᱾ ᱮᱸᱰᱮᱠᱷᱟᱱ ᱫᱚ ᱮᱱᱟᱝ ᱨᱮᱜᱮ ᱛᱚᱢ ᱞᱟᱹᱭ ᱠᱮᱭᱟ᱾ ᱦᱮᱸ᱾ ᱪᱚ, ᱪᱚ, ᱜᱟᱹᱰᱤ ᱟᱲᱟᱜ ᱯᱮ᱾ ᱦᱮᱸ, ᱟᱯᱮ ᱫᱚ ᱜᱟᱹᱰᱤ ᱡᱟᱶᱟᱭ ᱡᱩᱛᱤ᱾ ᱦᱮᱸ ᱦᱳ, ᱦᱮᱸ ᱜᱮ ᱢᱤᱴᱤᱝ ᱮᱢ ᱞᱟᱹᱭ ᱠᱮᱫᱟ, ᱱᱤᱛᱚᱜ ᱛᱮᱜᱮ ᱡᱟᱶᱟᱭ ᱫᱷᱩᱛᱤ? ᱮᱲᱮ ᱠᱟᱛᱷᱟᱧ ᱞᱟᱹᱭ ᱫᱟ ᱦᱳ, ᱮᱲᱮ ᱠᱟᱛᱷᱟ, ᱮᱲᱮ ᱠᱟᱛᱷᱟ ᱠᱟᱱᱟ᱾ ᱳ, ᱟᱪᱪᱷᱟ, ᱟᱪᱪᱷᱟ, ᱟᱪᱪᱷᱟ᱾ ᱯᱷᱳᱱ ᱩᱰᱩᱠ ᱠᱟᱛᱮ ᱫᱤᱥᱚᱢ ᱨᱮ ᱴᱷᱤᱠᱟ ᱴᱷᱤᱠᱟ ᱮᱲᱮ ᱠᱟᱛᱷᱟ ᱯᱮ ᱞᱟᱹᱭ ᱮᱫᱟ᱾ ᱟᱨ ᱚᱱᱮ ᱱᱮᱛᱟᱨ ᱜᱤᱫᱽᱨᱟᱹ ᱧᱮᱞ ᱢᱮ, ᱦᱮᱸ, ᱠᱷᱟᱹᱞᱤ ᱠᱚ ᱴᱷᱮᱞᱟᱣ ᱮᱫᱟ, ᱴᱷᱮᱞᱟᱣ ᱮᱫᱟ᱾ ᱦᱚᱦᱚ ᱠᱟᱛᱮ ᱤᱧᱟᱹᱜ ᱟᱢᱟᱜ ᱠᱟᱛᱷᱟ ᱵᱟᱭ ᱟᱸᱡᱚᱢᱟ᱾ ᱟᱸᱡᱚᱢᱟᱭ ᱪᱤᱠᱟᱹᱛᱮ? ᱵᱟᱱᱟᱨ ᱞᱩᱛᱩᱨ ᱢᱟᱭ ᱴᱷᱩᱞᱤ ᱟᱠᱟᱫ ᱛᱟᱭᱟ᱾ ᱮ ᱦᱳ, ᱥᱮᱫᱟᱭ ᱡᱩᱜᱽ ᱞᱮᱠᱟ ᱱᱮᱛᱟᱨ ᱡᱩᱜᱽ ᱫᱚ ᱟᱞᱚᱢ ᱢᱚᱱᱮ ᱠᱟᱜᱼᱟ᱾ ᱡᱩᱜᱽ ᱵᱚᱫᱚᱞ ᱥᱟᱶᱛᱮ ᱢᱟᱹᱱᱢᱤ ᱠᱚ ᱵᱚᱫᱚᱞ ᱟᱠᱟᱱᱟ, ᱚᱞᱚᱜ ᱯᱟᱲᱦᱟᱣ ᱨᱮᱱᱟᱜ ᱫᱷᱟᱨᱟ ᱵᱚᱫᱚᱞ ᱟᱠᱟᱱᱟ, ᱵᱤᱦᱟᱹ ᱵᱟᱯᱞᱟ ᱵᱚᱫᱚᱞ ᱟᱠᱟᱱᱟ᱾ ᱥᱚᱨᱠᱟᱨ ᱥᱮᱛᱟᱜ ᱥᱤᱸᱜᱟᱹᱲ ᱮ ᱞᱟᱹᱭ ᱮᱫᱟ ᱰᱤᱡᱤᱴᱟᱞ ᱤᱱᱰᱤᱭᱟ᱾ ᱦᱮᱸ? ᱱᱚᱣᱟ ᱫᱚ ᱦᱩᱭᱩᱜ ᱠᱟᱱᱟ ᱢᱚᱰᱟᱨᱱ ᱡᱩᱜᱽ ᱠᱟᱱᱟ ᱦᱳ, ᱢᱚᱰᱟᱨᱱ ᱡᱩᱜᱽ᱾ ᱢᱚᱰᱟᱨᱱ ᱡᱩᱜᱽ? ᱦᱮᱸ ᱦᱳ, ᱦᱮᱸ, ᱢᱚᱰᱟᱨᱱ ᱡᱩᱜᱽ᱾ ᱢᱟᱹᱱᱢᱤ ᱧᱮᱞ ᱠᱟᱛᱮ ᱨᱮᱦᱚᱸ ᱵᱟᱢ ᱵᱩᱡᱽ ᱫᱟᱲᱮᱭᱟᱠᱚ ᱠᱟᱱᱟ᱾ ᱩᱱᱠᱩᱣᱟᱜ ᱧᱮᱞ ᱠᱚᱢ ᱥᱮ, ᱩᱱᱠᱩᱣᱟᱜ ᱦᱚᱨᱚᱜ ᱵᱟᱸᱫᱮ, ᱨᱚᱲ ᱛᱟᱲᱟᱢ, ᱥᱚᱥᱱᱚᱜ ᱥᱟᱶᱛᱟ ᱨᱮᱱᱟᱜ ᱟᱪᱟᱨ ᱵᱮᱣᱦᱟᱨ ᱮᱠᱟᱞ ᱫᱤᱠᱩ ᱞᱮᱠᱟ᱾ ᱮ ᱦᱳ, ᱦᱮᱸ᱾ ᱟᱨ ᱵᱟᱢ ᱧᱮᱞ ᱟᱠᱟᱫ? ᱥᱤᱵ, ᱠᱟᱹᱞᱤ, ᱫᱩᱨᱜᱟᱹ, ᱥᱚᱨᱚᱥᱚᱛᱤ, ᱩᱱᱠᱩ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ᱾ ᱟᱨ ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱚᱣᱟ ᱫᱚ ᱢᱚᱪᱟ ᱛᱮᱦᱚᱸ ᱵᱟᱠᱚ ᱞᱟᱹᱭᱟ᱾ ᱟᱨ ᱵᱩᱡᱽ ᱫᱟᱢ ᱦᱳ, ᱦᱮᱸ, ᱞᱟᱹᱭ ᱢᱮ᱾ ᱟᱨ ᱡᱟᱦᱮᱨ ᱵᱩᱴᱟᱹ ᱢᱟ ᱪᱟᱞᱟᱣ ᱜᱮ ᱵᱟᱠᱚ ᱪᱟᱞᱟᱜᱼᱟ᱾ ᱥᱟᱹᱨᱤ ᱜᱮ ᱦᱳ ᱜᱚᱲᱚᱢ ᱠᱚᱲᱟ, ᱦᱮᱸ᱾ ᱡᱟᱦᱮᱨ ᱨᱮᱱᱟᱜ ᱠᱟᱛᱷᱟ ᱞᱟᱹᱭ ᱠᱟᱛᱮᱢ ᱵᱷᱟᱵᱽᱱᱟ ᱦᱚᱪᱚ ᱠᱤᱫᱤᱧᱟ᱾ ᱟᱵᱚᱣᱟᱜ ᱵᱟᱦᱟ ᱥᱚᱨᱦᱟᱭ ᱨᱮ ᱮᱱᱮᱡ ᱞᱟᱪᱚᱱᱤᱭᱟᱹ ᱢᱟᱱᱫᱚᱲᱤᱭᱟᱹ ᱵᱟᱢ ᱧᱮᱞ ᱧᱟᱢ ᱠᱚᱣᱟ᱾ ᱟᱨ ᱚᱱᱮ ᱧᱮᱞ ᱢᱮ ᱥᱚᱨᱚᱥᱚᱛᱤ ᱵᱷᱟᱥᱟᱱ, ᱛᱤᱱᱟᱹᱜ ᱟᱴᱟᱞ ᱪᱷᱟᱯᱚᱞ ᱪᱷᱟᱹᱯᱨᱤᱢ ᱧᱮᱞ ᱠᱚᱣᱟ᱾ ᱦᱚᱸᱜᱼᱚ ᱱᱚᱝᱠᱟ ᱠᱟᱛᱮ ᱜᱮ ᱢᱤᱫ ᱫᱤᱱ ᱵᱟᱹᱭ ᱵᱟᱹᱭ ᱛᱮ ᱡᱚᱛᱚ ᱵᱚᱱ ᱟᱫ ᱪᱟᱵᱟᱜᱼᱟ᱾ ᱚᱱᱮ ᱜᱩᱨᱩ ᱜᱚᱢᱠᱮᱭᱟᱜ ᱠᱟᱛᱷᱟ ᱞᱮᱠᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱦᱚᱸᱜᱼᱚ ᱱᱚᱝᱠᱟ ᱜᱮ ᱢᱤᱫ ᱫᱤᱱ ᱵᱟᱹᱭ ᱵᱟᱹᱭ ᱛᱮ ᱡᱚᱛᱚ ᱵᱚᱱ ᱟᱫ ᱪᱟᱵᱟᱜᱼᱟ᱾ ᱟᱫᱚ ᱦᱚᱲᱛᱮᱢ ᱰᱟᱨᱦᱟᱣ ᱠᱟᱱᱟ᱾ ᱟᱲᱟᱝ ᱠᱷᱚᱸᱫᱚᱨᱤᱭᱟᱹ ᱠᱚ ᱞᱟᱹᱭᱫᱟ, ᱱᱚᱣᱟ ᱫᱤᱥᱚᱢ ᱨᱮ ᱟᱹᱰᱤ ᱟᱲᱟᱝ ᱛᱟᱦᱮᱸ ᱠᱟᱱᱟ᱾ ᱱᱚᱣᱟ ᱜᱩᱞᱟᱹᱴ ᱫᱷᱟᱹᱨᱛᱤ ᱨᱮ ᱜᱩᱨᱞᱟᱹᱣ ᱜᱩᱨᱞᱟᱹᱣ ᱛᱮ ᱜᱩᱨᱞᱟᱹᱣ ᱟᱫ ᱪᱟᱵᱟᱣ ᱠᱟᱱᱟ ᱟᱹᱰᱤ ᱟᱲᱟᱝ᱾ ᱟᱨ ᱩᱱᱠᱩ ᱦᱚᱲ ᱫᱚᱠᱚ ᱚᱠᱟᱭᱮᱱᱟ? ᱚᱠᱟ ᱟᱠᱚ ᱟᱫᱚ? ᱦᱟᱹᱱᱤ ᱱᱟᱹᱭᱟᱜ ᱫᱩᱣᱟᱹᱨ ᱨᱮᱠᱚ ᱫᱷᱟᱣᱲᱟ ᱫᱷᱟᱣᱲᱤ ᱵᱟᱲᱟᱭ ᱠᱟᱱᱟ᱾ ᱮ ᱜᱟᱲᱟ, ᱚᱱᱟ ᱛᱮᱜᱮ ᱛᱚ ᱚᱱᱟ ᱥᱩᱞᱤ ᱫᱚᱵᱚᱱ ᱧᱟᱢ ᱟᱠᱟᱫᱟ ᱦᱳ᱾ ᱥᱮᱫᱟᱭ ᱜᱮ ᱢᱚᱡᱽ ᱛᱟᱦᱮᱸ ᱠᱟᱱᱟ᱾ ᱥᱮᱫᱟᱭ ᱛᱚ ᱢᱚᱡᱽ ᱛᱟᱦᱮᱸ ᱠᱟᱱᱟ᱾ ᱟᱢ ᱞᱮᱠᱟᱱ ᱢᱟᱹᱱᱢᱤ ᱫᱚ ᱟᱨ ᱩᱠᱩᱨ ᱠᱚ ᱵᱩᱡᱷᱟᱹᱣ ᱮᱫᱟ? ᱦᱳᱭ, ᱦᱮᱸ? ᱚᱱᱮ ᱛᱚ ᱵᱟᱹᱨᱭᱟᱹᱛ ᱠᱚ ᱠᱩᱲᱤ ᱜᱤᱫᱽᱨᱟᱹ ᱵᱟᱯᱞᱟ ᱨᱮ ᱪᱷᱟᱢᱰᱟ ᱞᱟᱛᱟᱨ ᱨᱮ ᱵᱷᱚᱡᱽ ᱠᱚ ᱡᱚᱢ ᱦᱚᱪᱚᱭᱮᱫ ᱠᱚᱣᱟ, ᱚᱱᱮ ᱮᱴᱟᱜ ᱥᱚᱢᱟᱡᱽ ᱨᱮᱱᱟᱜ ᱥᱮᱨᱣᱟ ᱞᱮᱠᱟ᱾ ᱱᱚᱣᱟ ᱫᱚ ᱴᱷᱤᱠ ᱠᱟᱱᱟ ᱦᱳ᱾ ᱵᱟᱹᱨᱭᱟᱹᱛ ᱠᱚ ᱱᱤᱨᱡᱟᱞᱟ, ᱤᱥᱤᱱ ᱵᱟᱥᱟᱝ ᱵᱟᱝ ᱦᱩᱭᱩᱜ ᱠᱟᱱᱟ᱾ ᱵᱟᱯᱞᱟ ᱦᱩᱭ ᱥᱟᱶᱛᱮ ᱵᱟᱹᱨᱭᱟᱹᱛ ᱠᱚ ᱫᱮᱞᱟ, ᱫᱮᱞᱟ ᱵᱟᱹᱨᱭᱟᱹᱛ ᱠᱚ, ᱵᱷᱚᱡᱽ ᱫᱟᱠᱟ ᱟᱨ ᱡᱟᱪᱟᱭ ᱡᱤᱞ ᱫᱟᱠᱟ ᱡᱚᱢ ᱠᱟᱛᱮ ᱮᱱᱮᱡ ᱟᱠᱷᱲᱟ ᱫᱷᱟᱨᱮ ᱨᱮ ᱟᱨᱟᱢ ᱥᱮ ᱠᱚ ᱰᱮᱠᱟᱨ ᱫᱩᱲᱩᱵ᱾ ᱟᱨᱟᱢ ᱫᱚ ᱵᱟᱝ ᱦᱳ, ᱦᱮᱸ᱾ ᱚᱱᱟ ᱫᱚ ᱵᱟᱹᱲᱤᱡ ᱚᱨᱥᱚᱝ ᱵᱚᱞᱚᱱ ᱠᱟᱱᱟ, ᱚᱱᱟ ᱫᱚ ᱫᱟᱨᱟᱢ ᱦᱩᱭᱩᱜᱼᱟ᱾ ᱵᱟᱝᱠᱷᱟᱱ ᱟᱯᱮᱱ ᱟᱵᱚᱨᱮᱱ ᱯᱚᱝ ᱯᱚᱝᱲᱟ ᱟᱹᱨᱤ ᱟᱬᱜᱚᱢ ᱛᱮᱠᱚ ᱥᱟᱲᱜᱚᱢ ᱞᱟᱹᱴᱩᱢ ᱦᱚᱪᱚᱜᱼᱟ᱾ ᱟᱯᱮᱱ ᱠᱟᱛᱷᱟ ᱫᱚ ᱟᱯᱮᱱ ᱠᱚ ᱵᱩᱡᱟ, ᱱᱤᱛᱚᱜ ᱡᱟᱦᱟᱸ ᱪᱟᱞᱟᱜ ᱠᱟᱱᱟ ᱚᱱᱟ ᱫᱚ ᱵᱟᱛᱟᱣ ᱦᱩᱭᱩᱜᱼᱟ ᱦᱳ᱾ ᱡᱟᱦᱟᱸ ᱜᱮᱢ ᱞᱟᱹᱭ ᱜᱚᱲᱚᱢ ᱠᱚᱲᱟ, ᱦᱮᱸ᱾ ᱱᱚᱣᱟ ᱫᱚ ᱥᱚᱠ ᱛᱮᱜᱮ ᱵᱚᱱ ᱥᱩᱞᱤ ᱡᱚᱝᱟᱜ ᱠᱟᱱᱟ᱾ ᱩᱱᱟᱹᱜ ᱢᱚᱡᱽ ᱥᱮᱨᱣᱟ ᱪᱟᱯᱟᱫ ᱜᱤᱰᱤ ᱠᱟᱛᱮ ᱮᱴᱟᱜ ᱡᱟᱹᱛᱤ ᱦᱚᱲᱟᱜ ᱥᱮᱨᱣᱟ ᱫᱚᱵᱚᱱ ᱟᱯᱱᱟᱨ ᱮᱫᱟ᱾ ᱦᱮᱸ ᱜᱚᱲᱚᱢ, ᱤᱧ ᱫᱩᱧ ᱢᱮᱱᱟ ᱱᱚᱣᱟ ᱢᱚᱰᱟᱨᱱ ᱡᱩᱜᱽ ᱜᱮ ᱦᱩᱭᱩᱜ ᱞᱟᱹᱠᱛᱤᱜ ᱠᱟᱱᱟ᱾ ᱡᱚᱦᱟᱨ ᱪᱟᱸᱫᱚ ᱵᱚᱸᱜᱟ᱾ ᱦᱮᱸ᱾ ᱟᱯᱮ ᱡᱮᱢᱚᱱ ᱱᱚᱰᱮ ᱫᱚ ᱮᱠᱮᱱ ᱠᱩᱲᱤ ᱜᱤᱫᱽᱨᱟᱹ ᱜᱮᱠᱚ ᱦᱩᱭᱩᱜ ᱛᱟᱢᱟ᱾ ᱪᱮᱫᱟᱜ? ᱪᱮᱫᱟᱜ? ᱠᱩᱲᱤ ᱜᱤᱫᱽᱨᱟᱹ ᱟᱯᱮ ᱫᱚ ᱦᱩᱭ ᱞᱮᱱᱠᱷᱟᱱ ᱵᱩᱡᱷᱟᱹᱣ ᱜᱮᱭᱟᱢ ᱱᱚᱣᱟ ᱨᱮᱱᱟᱜ ᱡᱚᱞᱚᱱ᱾ ᱫᱩᱣᱟᱹᱨ ᱨᱮ ᱡᱚᱠᱷᱚᱱ ᱵᱟᱹᱨᱭᱟᱹᱛ ᱠᱚᱠᱚ ᱟᱬᱜᱚᱱᱟ, ᱛᱤᱱᱟᱹᱢ ᱡᱤᱞ ᱟᱠᱟᱫᱟ, ᱛᱤᱱᱟᱹᱢ ᱫᱟᱠᱟᱣ ᱟᱠᱟᱫᱟ, ᱡᱚᱛᱚ ᱦᱚᱲ ᱞᱟᱡ ᱟᱹᱨᱩᱵ ᱠᱟᱛᱮ ᱠᱚ ᱦᱮᱡ ᱠᱟᱱᱟ᱾ ᱮᱦᱳ ᱜᱚᱲᱚᱢ ᱠᱚᱲᱟ, ᱥᱟᱛ ᱛᱮᱫᱚ ᱯᱩᱥᱤ ᱫᱟᱨᱮ ᱨᱮᱫᱚ ᱵᱟᱠᱚ ᱫᱮᱡᱚᱜᱼᱟ᱾ ᱛᱤᱦᱤᱧᱟᱜ ᱟᱹᱨᱤ ᱛᱟᱞᱟᱢ ᱯᱟᱨᱚᱢ ᱠᱟᱛᱮ ᱠᱚ ᱨᱩᱣᱟᱹᱲ ᱦᱮᱡ ᱠᱟᱱᱟ, ᱩᱱᱠᱩ ᱵᱟᱧᱪᱟᱜ ᱞᱟᱹᱜᱤᱫ ᱵᱚᱸᱜᱟ ᱛᱷᱟᱱ ᱨᱮᱠᱚ ᱵᱟᱯᱞᱟᱜ ᱠᱟᱱᱟ᱾ ᱟᱨ ᱟᱵᱚ ᱴᱷᱮᱱ ᱵᱟᱯᱞᱟ ᱫᱟᱲᱮᱭᱟᱜᱼᱟ ᱠᱚ, ᱡᱟᱦᱟᱸᱭ ᱡᱟᱦᱟᱸ ᱞᱮᱠᱟ ᱠᱚ ᱨᱟᱹᱥᱠᱟᱹᱭ᱾ ᱱᱚᱣᱟ ᱛᱚ ᱪᱟᱹᱞᱩ ᱠᱟᱱᱟ ᱵᱟᱹᱨᱭᱟᱹᱛ ᱵᱷᱚᱡᱽ ᱫᱟᱠᱟ, ᱟᱞᱢᱟᱨᱤ, ᱰᱨᱮᱥᱤᱝ ᱴᱮᱵᱤᱞ, ᱯᱟᱞᱚᱝ ᱠᱚ, ᱟᱨᱦᱚᱸ ᱠᱚᱛᱚ ᱠᱤ᱾ ᱠᱤᱱᱛᱩ ᱜᱚᱲᱚᱢ, ᱱᱚᱣᱟ ᱫᱚ ᱠᱤᱱᱛᱩ ᱥᱚᱢᱟᱡᱽ ᱨᱮᱱᱟᱜ ᱫᱟᱹᱵᱤ ᱫᱚ ᱵᱟᱝ ᱠᱟᱱᱟ᱾ ᱭᱟ, ᱫᱟᱹᱵᱤ ᱫᱚ ᱵᱟᱝ ᱠᱟᱱᱟ, ᱢᱤᱫ ᱫᱤᱱ ᱦᱤᱞᱳᱜ ᱫᱚᱠᱚ ᱫᱟᱹᱵᱤᱭᱟ᱾ ᱟᱯᱮᱱ ᱚᱲᱟᱜ ᱫᱚ ᱟᱯᱮᱱ ᱠᱟᱛᱷᱟ ᱛᱟᱦᱮᱸ ᱦᱚᱪᱚᱣᱟᱜ ᱢᱮ, ᱱᱤᱛᱚᱜ ᱡᱟ ᱪᱟᱞᱟᱜᱼᱟ ᱚᱱᱟ ᱠᱚᱫᱚ ᱵᱟᱛᱟᱣ ᱦᱩᱭᱩᱜᱼᱟ᱾ ᱱᱤᱛᱚᱜ ᱫᱚ ᱵᱚᱱ ᱵᱟᱛᱟᱣᱟ, ᱦᱟᱯᱮᱱ ᱯᱟᱪᱮᱫ ᱥᱤᱵᱚᱲ ᱵᱚᱱ᱾ ᱱᱟᱦᱟᱜ ᱥᱟᱶᱛᱟ ᱥᱚᱢᱟᱡᱽ ᱡᱟᱦᱟᱸᱭ ᱠᱚ ᱢᱚᱡᱟᱜ ᱠᱟᱱᱟ, ᱩᱱᱠᱩ ᱫᱚ ᱥᱟᱶᱛᱟ ᱥᱩᱥᱟᱹᱨᱤᱭᱟᱹ ᱫᱚᱠᱚ ᱵᱟᱝ ᱠᱟᱱᱟ᱾ ᱩᱱᱠᱩ ᱫᱚ ᱥᱟᱶᱛᱟ ᱨᱮᱱ ᱦᱩᱛᱤ᱾ ᱟᱵᱚᱣᱟᱜ ᱟᱹᱨᱤᱪᱟᱹᱞᱤ ᱵᱟᱧᱪᱟᱣ ᱛᱟᱦᱮᱱ ᱵᱟᱠᱚ ᱠᱚᱠᱚᱭ ᱠᱟᱱᱟ, ᱵᱚᱨᱚᱱ ᱟᱵᱚᱣᱟᱜ ᱟᱹᱨᱤᱪᱟᱹᱞᱤ ᱨᱟᱹᱯᱩᱫ ᱜᱤᱰᱤ ᱠᱟᱛᱮ ᱮᱴᱟᱜ ᱥᱮᱨᱣᱟ ᱠᱚ ᱵᱮᱱᱟᱣ᱾ ᱱᱩᱠᱩ ᱫᱚ ᱥᱟᱶᱛᱟ ᱨᱮᱱ ᱦᱩᱛᱤ, ᱥᱮᱨᱣᱟ ᱨᱮ ᱥᱩᱞᱤ ᱠᱚ ᱥᱟᱢᱟᱣ ᱮᱫᱟ᱾ ᱦᱮᱸ, ᱮᱦᱳ, ᱟᱵᱮᱱ ᱞᱮᱠᱟ ᱥᱟᱶᱛᱟ ᱫᱚᱨᱚᱫᱤᱭᱟᱹ ᱦᱚᱲ ᱟᱨ ᱛᱤᱱᱟᱹᱜ ᱜᱟᱱ ᱢᱮᱱᱟᱜ ᱠᱚᱣᱟ? ᱡᱩᱫᱤ ᱢᱮᱱᱟᱜ ᱠᱚ ᱠᱷᱟᱱ ᱫᱚ, ᱱᱚᱣᱟ ᱠᱚ ᱜᱟᱞᱢᱟᱨᱟᱣ ᱛᱟᱞᱟ ᱛᱮᱜᱮ ᱠᱚ ᱵᱩᱡᱷᱟᱹᱣ ᱧᱟᱢᱟ ᱦᱟᱯᱮᱱ ᱫᱤᱱ ᱨᱮᱱᱟᱜ ᱥᱟᱶᱛᱟ ᱦᱟᱞᱚᱛ᱾ ᱦᱳᱭ, ᱦᱮᱸ, ᱦᱮᱸ, ᱞᱟᱹᱭ ᱢᱮ᱾ ᱦᱮᱸ, ᱜᱚᱲᱚᱢ᱾ ᱦᱮᱸ, ᱵᱟᱵᱟ ᱟᱭᱳ᱾ ᱦᱳᱭ, ᱦᱳᱭ᱾ ᱮᱴᱟᱜ ᱥᱮᱫ ᱟᱞᱚᱢ ᱢᱚᱱᱮᱭᱟ᱾ ᱦᱮᱸ, ᱤᱧ ᱫᱩᱧ ᱛᱟᱲᱟᱢ ᱞᱮᱜᱮ, ᱦᱮᱸ? ᱪᱟᱞᱟᱜ ᱢᱮ, ᱪᱟᱞᱟᱜ ᱢᱮ᱾ ᱦᱮᱸ, ᱦᱮᱸ, ᱤᱧ ᱛᱟᱲᱟᱢ᱾ ᱰᱷᱟᱱᱰᱮ ᱱᱟᱥᱟᱣ ᱠᱟᱱ ᱛᱮ, ᱱᱤᱛᱚᱜ ᱥᱟᱲ ᱠᱟᱱ ᱛᱮ, ᱪᱟᱞᱟᱜ ᱢᱮ᱾ ᱮ ᱜᱳ᱾ ᱞᱟᱹᱭ ᱢᱮ᱾ ᱫᱤᱱ ᱠᱚᱫᱚᱢ ᱞᱟᱹᱭ ᱵᱩᱡᱷᱟᱹᱣ ᱦᱚᱴᱚᱣᱟᱜ ᱠᱤᱱᱟ? ᱦᱮᱸ, ᱫᱤᱱ ᱠᱚᱫᱚᱧ ᱞᱟᱹᱭ ᱵᱩᱡᱷᱟᱹᱣ ᱠᱟᱜ ᱠᱤᱱᱟ᱾ ᱛᱚᱵᱮ ᱢᱟᱹᱭ ᱟᱹᱰᱤ ᱦᱟᱦᱟᱲᱟᱜ ᱠᱟᱛᱷᱟᱭ ᱞᱟᱹᱭ ᱠᱟᱫᱟ᱾ ᱦᱟᱦᱟᱲᱟᱜ? ᱪᱮᱫ ᱦᱟᱦᱟᱲᱟᱜ ᱠᱟᱛᱷᱟᱭ ᱞᱟᱹᱭ ᱠᱮᱫᱟ? ᱩᱱᱤ ᱢᱟᱹᱭ ᱧᱟᱛᱟ ᱛᱮᱨᱟ᱾ ᱚᱠᱚᱭ ᱢᱟᱹᱭ ᱧᱟᱛᱟ ᱛᱮᱨᱟ? ᱩᱱᱤ ᱪᱤᱠᱟᱹᱛᱮ ᱵᱟᱢ ᱫᱤᱥᱟᱹᱭ ᱠᱟᱱᱟ? ᱵᱟᱞᱟᱭᱟ ᱨᱚᱯᱚ ᱦᱤᱞᱳᱜ ᱡᱚᱦᱟᱨ ᱥᱚᱢᱚᱭᱮᱢ ᱜᱚᱪᱷᱟ ᱞᱮᱫᱮ᱾ ᱩᱱᱤ ᱠᱤᱢᱤᱱ ᱛᱮᱫ, ᱢᱟᱱᱮ ᱩᱱᱤ ᱢᱟᱹᱭ ᱜᱤᱫᱽᱨᱟᱹ ᱥᱟᱫᱚᱢ ᱠᱚ ᱤᱫᱤᱭᱟᱫᱮ ᱛᱟᱦᱮᱸᱫ᱾ ᱜᱟᱹᱰᱤ ᱛᱮ ᱴᱷᱮᱠᱟ ᱴᱷᱮᱠᱟ ᱞᱩᱪᱤ, ᱵᱩᱸᱫᱤᱭᱟᱹ, ᱯᱷᱚᱞ ᱯᱟᱠᱚᱲ, ᱢᱤᱥᱴᱤ, ᱛᱤᱱᱟᱹᱜ ᱠᱚ ᱧᱩᱛᱩᱢ ᱟᱫᱟ᱾ ᱪᱮᱫᱟᱜ ᱵᱟᱠᱚ ᱧᱩᱛᱩᱢᱟᱜᱼᱟ? ᱩᱱᱟᱹᱜ ᱫᱤᱱ ᱠᱷᱚᱱᱟᱜ ᱠᱚ ᱩᱯᱟᱹᱥ ᱟᱠᱟᱫ ᱛᱟᱦᱮᱸᱫ, ᱞᱟᱡ ᱵᱤᱭᱳᱜ ᱠᱚ ᱡᱚᱢ ᱠᱮᱫᱟ, ᱪᱮᱫᱟᱜ ᱵᱟᱠᱚ ᱧᱩᱛᱩᱢᱟ? ᱦᱮᱸ ᱜᱮ᱾ ᱟᱞᱟᱝ ᱫᱚ ᱪᱮᱫ ᱠᱚᱞᱟᱝ ᱤᱫᱤᱭᱟ? ᱤᱧ ᱢᱟ ᱛᱤ ᱡᱟᱸᱜᱟ ᱚᱵᱚᱥᱚᱜ ᱠᱟᱱ ᱞᱮᱠᱟᱧ ᱵᱩᱡᱷᱟᱹᱣ ᱮᱫᱟ᱾ ᱚᱱᱠᱟ ᱦᱚᱨ ᱛᱤᱧ ᱛᱟᱲᱟᱢ ᱞᱮᱠᱷᱟᱱ ᱱᱤᱥᱪᱤᱛ ᱤᱧ ᱛᱟᱦᱮᱸ ᱫᱟᱲᱮᱭᱟᱜᱼᱟ᱾ ᱫᱤᱱ ᱠᱟᱞᱚᱢ ᱜᱮ ᱢᱟᱨᱟᱝ ᱢᱟᱹᱭ ᱨᱤᱱ ᱠᱷᱟᱹᱛᱤᱨ ᱞᱟᱝ ᱜᱚᱝ ᱠᱟᱫᱮᱭᱟ᱾ ᱟᱨᱚ ᱱᱤᱭᱟᱹ ᱢᱟᱥ ᱥᱟᱫᱚᱢ ᱨᱮᱱᱟᱜ ᱫᱤᱱ ᱢᱟᱥ ᱟᱸᱡᱚᱢ ᱠᱮᱫᱟᱢ ᱛᱚ, ᱪᱮᱫ ᱞᱮᱠᱟ ᱜᱟᱹᱰᱤ ᱛᱮ ᱴᱷᱮᱠᱟ ᱴᱷᱮᱠᱟ ᱞᱩᱪᱤ ᱵᱩᱸᱫᱤᱭᱟᱹ ᱯᱷᱚᱞ ᱯᱟᱠᱚᱲ ᱠᱚ ᱤᱫᱤᱭᱮᱫᱟ᱾ ᱟᱞᱟᱝ ᱫᱚ ᱪᱮᱫ ᱛᱮᱞᱟᱝ ᱤᱫᱤᱭᱟ? ᱵᱟᱝᱠᱷᱟᱱ ᱤᱧ ᱛᱚ ᱫᱤᱱ ᱠᱟᱞᱚᱢ ᱤᱧ ᱞᱟᱹᱭ ᱞᱮᱫᱟ᱾ ᱟᱢ ᱫᱚᱢ ᱞᱟᱹᱭ ᱞᱮᱫᱟ, ᱟᱞᱟᱝᱟᱜ ᱠᱟᱛᱷᱟ ᱥᱳᱞᱳ ᱟᱱᱟ ᱦᱚᱲ ᱠᱚ ᱟᱸᱡᱚᱢ ᱞᱮᱫᱟ? ᱢᱮᱱ ᱠᱮᱫᱟ ᱠᱚ, ᱵᱟᱹᱨᱭᱟᱹᱛ ᱵᱷᱚᱡᱽ ᱮᱢᱚᱜ ᱜᱮ ᱦᱩᱭᱩᱜᱼᱟ᱾ ᱢᱟ ᱟᱫᱚ, ᱮᱱᱟᱱ ᱫᱚᱠᱚ ᱨᱤᱱ ᱠᱟᱜ ᱢᱮᱭᱟ, ᱟᱫᱚ ᱱᱤᱛᱚᱜ ᱫᱚ ᱦᱟᱞᱟᱭ ᱢᱮ᱾ ᱱᱤᱛᱚᱜ ᱠᱚ ᱦᱟᱛᱟᱣᱟ, ᱮᱢ ᱥᱚᱱ ᱢᱮᱱ ᱠᱟᱛᱮ ᱡᱷᱟᱲᱮ ᱠᱚ ᱨᱤᱱ ᱠᱮᱫ ᱞᱟᱝᱟ᱾ ᱱᱤᱛᱚᱜ ᱫᱚ ᱪᱟᱹᱞᱩ ᱠᱟᱱᱟ, ᱮᱢᱚᱜ ᱛᱮᱜᱮ ᱦᱩᱭᱩᱜᱼᱟ᱾ ᱤᱧᱟᱹᱜ ᱵᱚᱦᱚᱜ ᱵᱟᱭ ᱠᱟᱹᱢᱤᱭᱮᱫᱟ, ᱪᱮᱫ ᱤᱧ ᱪᱤᱠᱟᱹᱭᱟ? ᱵᱚᱦᱚᱜ ᱟᱞᱚᱢ ᱞᱚᱞᱚᱭᱟ, ᱱᱚᱰᱮ ᱫᱩᱲᱩᱵ ᱢᱮ ᱢᱟ᱾ ᱮ ᱜᱳ, ᱵᱟᱲᱜᱮ ᱨᱮᱱ ᱢᱟᱨᱟᱝ ᱜᱚ ᱦᱮᱡ ᱞᱮᱱᱟ᱾ ᱦᱚᱯᱚᱱ ᱢᱟᱹᱭ ᱞᱟᱹᱜᱤᱫ ᱯᱮᱲᱟ ᱠᱟᱛᱷᱟᱭ ᱢᱮᱱᱮᱫ ᱛᱟᱦᱮᱸᱫ᱾ ᱡᱟᱶᱟᱭ ᱵᱟᱹᱵᱩ ᱪᱟᱹᱠᱨᱤᱭᱟ, ᱟᱯᱟᱛ ᱢᱤᱞᱤᱴᱟᱨᱤ ᱛᱟᱦᱮᱸ ᱠᱟᱱᱟ, ᱟᱹᱰᱤ ᱠᱤᱥᱟᱹᱬ ᱚᱲᱟᱜ᱾ ᱦᱮᱸ ᱜᱳ, ᱯᱮᱲᱟ ᱠᱚ ᱵᱷᱟᱜᱮ ᱦᱚᱪᱚᱱ, ᱡᱟᱶᱟᱭ ᱵᱷᱟᱜᱮ ᱦᱚᱪᱚᱱ᱾ ᱨᱤᱱ ᱪᱮᱛᱟᱱ ᱨᱤᱱ ᱚᱠᱚᱭ ᱮᱢᱟ ᱞᱟᱝᱟ? ᱮ ᱜᱳ, ᱠᱟᱠᱟ ᱞᱟᱝ ᱢᱮᱛᱟᱭᱟ, ᱱᱮᱥ ᱫᱚ ᱵᱟᱹᱞᱤᱧ ᱮᱢᱟᱢᱟ, ᱮᱠᱟᱞᱛᱮ ᱠᱟᱞᱚᱢ ᱞᱤᱧ ᱮᱢᱟᱢᱟ᱾ ᱪᱚᱨᱚᱱ ᱵᱟᱹᱵᱩ, ᱚᱲᱟᱜ ᱨᱮ ᱢᱮᱱᱟᱜ ᱵᱤᱱᱟ? ᱠᱟᱠᱟ ᱜᱮ ᱡᱟᱹᱱᱤᱡ ᱦᱤᱡᱩᱜ ᱠᱟᱱᱟ᱾ ᱚ, ᱠᱟᱠᱟ᱾ ᱦᱮᱸ, ᱵᱚ, ᱫᱮᱞᱟ, ᱫᱮᱞᱟ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱦᱮᱸ, ᱟᱫᱚ ᱫᱩᱲᱩᱵ ᱫᱚ ᱵᱟᱭ ᱦᱮᱡ ᱟᱠᱟᱱᱟ, ᱦᱮᱸ᱾ ᱢᱮᱱᱫᱟᱹᱧ, ᱠᱟᱛᱷᱟ ᱠᱚᱫᱚᱧ ᱞᱟᱹᱭ ᱜᱚᱫ ᱞᱮᱜᱮ, ᱦᱮᱸ? ᱦᱮᱸ, ᱢᱟ, ᱞᱟᱹᱭ ᱢᱮ, ᱞᱟᱹᱭ ᱢᱮ᱾ ᱱᱚᱜᱼᱚᱭ ᱛᱚ ᱢᱟᱜᱽ ᱯᱟᱲᱟᱣ ᱠᱟᱱᱟ, ᱛᱚ ᱨᱤᱱ ᱟᱹᱫᱟᱹᱭ ᱦᱩᱭᱩᱜ ᱠᱟᱱᱟ᱾ ᱟᱫᱚᱧ ᱢᱮᱱᱫᱟ, ᱛᱤᱦᱤᱧ ᱵᱮᱱ ᱮᱢᱚᱜᱼᱟ ᱥᱮ ᱜᱟᱯᱟ ᱢᱮᱭᱟᱝ ᱤᱧ ᱦᱤᱡᱩᱜᱼᱟ, ᱦᱮᱸ? ᱦᱮᱸ, ᱠᱟᱠᱟ, ᱦᱮᱸ᱾ ᱟᱹᱞᱤᱧ ᱫᱚ ᱮᱢ ᱜᱮ ᱵᱚ, ᱛᱚᱵᱮ ᱛᱚᱵᱮ ᱫᱚ ᱟᱵᱟᱨ ᱪᱮᱫ ᱵᱚ? ᱛᱚᱵᱮ ᱫᱚ ᱟᱵᱟᱨ ᱪᱮᱫ? ᱤᱧ ᱢᱟ ᱥᱟᱹᱛ ᱠᱟᱛᱮ ᱜᱮ ᱦᱮᱡ ᱠᱟᱱᱟ᱾ ᱦᱮᱸ᱾ ᱫᱮᱱ, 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 ᱱᱤᱛ ᱜᱮ ᱴᱟᱠᱟ ᱫᱚ ᱮᱢ ᱦᱩᱭᱩᱜᱼᱟ᱾ ᱠᱟᱠᱟ, ᱦᱮᱸ᱾ ᱠᱟᱛᱷᱟ ᱫᱚ ᱟᱸᱡᱚᱢ ᱞᱮᱢ᱾ ᱦᱚᱯᱚᱱ ᱮᱨᱟᱧ ᱥᱟᱫᱚᱱᱚᱞᱤᱧ ᱤᱫᱤᱭᱟᱭ ᱞᱟᱹᱜᱤᱫ᱾ ᱦᱮᱸ᱾ ᱟᱫᱚ ᱱᱮᱛᱟᱨ ᱛᱚ ᱥᱮᱫᱟᱭ ᱞᱮᱠᱟ ᱫᱚ ᱵᱟᱝ, ᱦᱮᱸ᱾ ᱜᱟᱹᱰᱤ ᱛᱮ ᱴᱷᱮᱠᱟ ᱴᱷᱮᱠᱟ ᱞᱩᱪᱤ ᱵᱩᱸᱫᱤᱭᱟᱹ ᱠᱚ ᱤᱫᱤ ᱢᱮ, ᱯᱷᱚᱞ ᱯᱟᱠᱚᱲ ᱠᱚ᱾ ᱟᱪᱪᱷᱟ᱾ ᱟᱨ ᱩᱱᱠᱩ ᱚᱲᱟᱜ ᱦᱚᱲ ᱢᱚᱛᱚ ᱦᱚᱸ ᱵᱟᱝ, ᱜᱚᱴᱟ ᱟᱛᱳ ᱦᱚᱲ ᱢᱮᱥᱟ᱾ ᱛᱟ ᱛᱚ ᱱᱤᱥᱪᱚᱭ ᱪᱟᱹᱞᱩ ᱠᱟᱱ ᱠᱷᱟᱱ ᱫᱚ ᱪᱟᱞᱟᱣ ᱤᱫᱤ ᱯᱮ, ᱦᱮᱸ? ᱠᱟᱠᱟ, ᱟᱵᱮᱱ ᱢᱟᱹᱡᱷᱤ ᱦᱚᱲ ᱦᱩᱭ ᱠᱟᱛᱮ ᱱᱚᱝᱠᱟᱱ ᱠᱟᱛᱷᱟ ᱵᱮᱱ ᱢᱮᱱ ᱫᱟᱲᱮᱭᱟᱜ ᱠᱟᱱᱟ? ᱟᱨ ᱪᱤᱠᱟᱹᱭᱟᱞᱤᱧ ᱜᱚ? ᱫᱤᱥᱚᱢ ᱨᱮ ᱪᱟᱞᱟᱜ ᱠᱟᱱᱟ ᱛᱚ᱾ ᱜᱤᱰᱤ ᱢᱮ ᱯᱟᱠᱟ, ᱚᱡᱚᱜ ᱢᱮ ᱥᱩᱱᱩᱢ᱾ ᱦᱚᱯᱚᱱ ᱮᱨᱟᱢ ᱢᱟᱡᱷ ᱵᱟᱛᱮ ᱟᱨᱮᱢ ᱥᱟᱠ ᱵᱟᱛᱮ, ᱚᱱᱟ ᱫᱚ ᱵᱟᱹᱞᱤᱧ ᱟᱸᱡᱚᱢᱟ᱾ ᱛᱤᱦᱤᱧ ᱨᱤᱱ ᱦᱟᱞᱟᱭ ᱵᱮᱱ ᱟᱨ ᱜᱟᱯᱟ ᱟᱹᱜᱩᱭ ᱵᱮᱱ᱾ ᱠᱷᱟᱨᱟ ᱠᱷᱟᱹᱨᱤ, ᱠᱷᱟᱨᱟ ᱠᱷᱟᱹᱨᱤ, ᱦᱮᱸ᱾ ᱠᱟᱠᱟ, ᱱᱮᱥ ᱫᱚ ᱚᱦᱚᱞᱤᱧ ᱮᱢ ᱠᱮᱭᱟ ᱠᱟᱠᱟ᱾ ᱡᱟᱜᱮ ᱱᱟᱲᱮ ᱡᱩᱲᱮ ᱠᱟᱛᱮ ᱦᱚᱯᱚᱱ ᱮᱨᱟᱧ ᱴᱷᱮᱱ ᱞᱤᱧ ᱤᱫᱤᱭᱟ, ᱟᱨ ᱠᱟᱞᱚᱢ ᱫᱚ ᱱᱟᱲᱮ ᱡᱩᱲᱮ ᱠᱟᱛᱮ ᱟᱥᱚᱞ ᱥᱩᱫ ᱞᱤᱧ ᱮᱢ ᱠᱟᱛᱟ ᱵᱤᱱᱟ᱾ ᱦᱮᱸ ᱠᱟᱠᱟ, ᱦᱚᱭ ᱛᱚ ᱵᱟᱱᱟ ᱦᱚᱲ ᱜᱮ ᱢᱮᱱᱟᱜ ᱞᱤᱧᱟ ᱵᱚ, ᱡᱟᱦᱟᱸ ᱞᱮᱠᱟ ᱠᱟᱛᱮ ᱜᱮᱞᱤᱧ ᱮᱢ ᱠᱟᱛᱟᱢᱟ᱾ ᱧᱮᱞ ᱢᱮ ᱪᱚᱨᱚᱱ ᱵᱟᱹᱵᱩ, ᱢᱟᱜᱽ ᱨᱮᱫᱚ ᱡᱚᱛᱚ ᱜᱩᱛᱤ ᱢᱟᱹᱱᱫᱟᱹᱨ ᱠᱚ ᱩᱰᱩᱠᱚᱜᱼᱟ᱾ ᱚᱱᱠᱟ ᱜᱮ ᱢᱟᱜᱽ ᱵᱷᱤᱛᱨᱤ ᱛᱮ ᱡᱚᱛᱚ ᱨᱤᱱ ᱦᱟᱞᱟᱭ ᱵᱮᱱ᱾ ᱦᱮᱸ, ᱟᱨ ᱛᱤᱦᱤᱧ ᱦᱟᱞᱟᱭ ᱵᱮᱱ, ᱟᱨ ᱜᱟᱯᱟ ᱨᱤᱱ ᱟᱹᱜᱩᱭ ᱵᱮᱱ᱾ ᱟᱨ ᱤᱧ ᱫᱚ ᱨᱤᱱ ᱵᱟᱝ ᱮᱢᱚᱜ ᱫᱚ ᱟᱨ ᱵᱟᱹᱧ ᱢᱮᱱ ᱮᱫᱟ, ᱦᱮᱸ? ᱮᱢ ᱞᱮᱱᱠᱷᱟᱱᱮᱢ ᱵᱷᱟᱜᱮ ᱠᱚᱜᱼᱟ ᱵᱚ᱾ ᱧᱮᱞ ᱢᱮ ᱪᱚᱨᱚᱱ ᱵᱟᱹᱵᱩ, ᱟᱯᱮ ᱫᱚ ᱜᱚᱛᱚᱨᱟᱥ ᱡᱚᱢ, ᱦᱮᱸ, ᱢᱚᱴᱮ 1 ᱵᱤᱜᱷᱟᱹ ᱦᱟᱥᱟ ᱛᱟᱯᱮ᱾ ᱚᱱᱟᱨᱮ 10 ᱠᱟᱴᱷᱟ ᱢᱟ ᱦᱚᱯᱚᱱ ᱮᱨᱟᱢᱟᱜ ᱵᱟᱯᱞᱟ ᱨᱮᱢ ᱵᱚᱱᱫᱷᱚᱠ ᱠᱟᱜ᱾ ᱥᱟᱨᱮᱡ ᱢᱚᱴᱮ 10 ᱠᱟᱴᱷᱟ᱾ ᱟᱨ ᱚᱱᱟ ᱛᱟᱭᱚᱢ ᱢᱚᱨᱚᱱ ᱫᱷᱚᱨᱚᱱ ᱠᱟᱛᱷᱟ ᱚᱠᱚᱭ ᱧᱮᱞ ᱫᱚᱦᱚ ᱠᱟᱫᱟ? ᱠᱟᱠᱟ, ᱟᱹᱞᱤᱧ ᱱᱟᱦᱚᱭ ᱞᱤᱧ ᱫᱟᱜ ᱫᱩᱲᱩᱡᱚᱜᱼᱟ, ᱢᱮᱱᱠᱷᱟᱱ ᱦᱚᱯᱚᱱ ᱮᱨᱟᱧ, ᱦᱮᱸ᱾ ᱱᱩᱠᱤᱱ ᱠᱤᱱ᱾ ᱵᱟᱝ, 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 ᱵᱟᱝ᱾ ᱟᱨ ᱟᱹᱞᱤᱧᱟᱜ ᱫᱚ ᱠᱟᱜᱚᱡᱽ ᱠᱚᱞᱚᱢ ᱨᱮᱱᱟᱜ ᱫᱚ ᱵᱟᱹᱱᱩᱜᱼᱟ᱾ ᱦᱚᱯᱚᱱ ᱢᱮ, ᱦᱚᱯᱚᱱ ᱮᱨᱟᱢ ᱛᱟᱹᱠᱤᱱᱟᱜ ᱠᱟᱹᱢᱤ ᱫᱚ ᱠᱟᱜᱚᱡᱽ ᱠᱚᱞᱚᱢ᱾ ᱟᱨ ᱟᱭᱮ ᱵᱤᱭᱮ ᱯᱟᱥ ᱠᱟᱛᱮ ᱵᱟᱸᱫᱷᱟᱲ ᱥᱟᱫᱚᱢ ᱞᱮᱠᱟ ᱠᱤᱱ ᱫᱟᱬᱟᱱᱟ᱾ ᱱᱚᱝᱠᱟᱱ ᱠᱟᱹᱢᱤ ᱦᱚᱸ ᱛᱚ ᱵᱟᱹᱱᱩᱜᱼᱟ, ᱚᱱᱟ ᱛᱮᱞᱤᱧ ᱢᱮᱱᱫᱟ, ᱵᱟᱝ, ᱮᱢ ᱜᱚᱫ ᱟᱹᱞᱤᱧ ᱵᱮᱱ ᱟᱹᱞᱤᱧ ᱫᱚ᱾ ᱦᱮᱸ᱾ ᱠᱟᱠᱟ, ᱦᱮᱸ, ᱱᱮᱥ ᱫᱚ ᱴᱟᱠᱟ ᱫᱚ ᱚᱦᱚᱞᱤᱧ ᱮᱢ ᱠᱮᱭᱟ᱾ ᱦᱮᱸ, ᱟᱯᱮ ᱠᱚᱣᱟᱜ ᱠᱟᱛᱷᱟ ᱞᱮᱠᱟᱛᱮ ᱢᱟᱨᱟᱝᱤᱡ ᱦᱚᱯᱚᱱ ᱮᱨᱟᱣᱟᱜ ᱵᱟᱯᱞᱟ ᱨᱮ ᱵᱟᱹᱨᱭᱟᱹᱛ ᱠᱚ ᱪᱷᱟᱢᱰᱟ ᱞᱟᱛᱟᱨ ᱨᱮ ᱡᱚᱢ ᱦᱚᱪᱚ ᱦᱩᱭᱱᱟ, ᱮᱢ ᱥᱚᱦᱚᱫ ᱯᱮ ᱢᱮᱱ ᱠᱮᱫᱟ᱾ ᱦᱮᱸ, ᱱᱤᱛᱚᱜ ᱫᱚ ᱨᱤᱱ ᱢᱮᱱᱛᱮ ᱯᱮ ᱟᱹᱫᱟᱹᱭᱮᱫᱟ᱾ ᱚᱦᱟᱨᱮ, ᱮᱢ ᱥᱚᱦᱚᱫ ᱵᱟᱝ ᱦᱩᱭᱱᱟ? ᱟᱵᱮᱱ ᱨᱮᱱ ᱯᱮᱲᱟ ᱯᱟᱹᱲᱦᱟᱹ, ᱦᱚᱯᱚᱱ ᱮᱨᱟᱢ ᱨᱮᱱ ᱱᱟᱣᱟ ᱯᱮᱲᱟ, ᱫᱤᱥᱚᱢ ᱯᱮᱲᱟ ᱢᱚᱪᱟ ᱨᱮ ᱥᱟᱹᱣᱠᱟᱹᱨᱤ ᱠᱟᱛᱷᱟ, ᱟᱨ ᱱᱤᱛᱚᱜ ᱫᱚ ᱱᱤᱭᱟᱹ ᱢᱤᱫ ᱴᱩᱠᱩᱱ ᱠᱟᱹᱣᱰᱤ ᱮᱢ ᱛᱮ ᱡᱤᱣᱤ ᱞᱟᱜ ᱠᱟᱱ ᱛᱟᱢᱟ᱾ ᱠᱟᱠᱟ, ᱟᱯᱮ ᱠᱚᱣᱟᱜ ᱠᱟᱛᱷᱟ ᱞᱮᱠᱟᱛᱮ ᱥᱚᱢᱟᱡᱽ ᱨᱮ ᱟᱹᱰᱤ ᱵᱟᱹᱲᱤᱡ ᱞᱤᱧ ᱠᱟᱹᱭ ᱟᱠᱟᱫᱟ᱾ ᱤᱠᱟᱹ ᱠᱟᱹᱞᱤᱧ ᱢᱮ ᱥᱚᱢᱟᱡᱽ ᱥᱮᱨᱣᱟ ᱦᱚᱲᱟᱜ ᱠᱟᱛᱷᱟ ᱛᱮ ᱟᱢᱟᱜ ᱥᱮᱨᱣᱟ ᱨᱮᱱᱟᱜ ᱥᱤᱭᱚᱞ ᱞᱤᱧ ᱯᱟᱨᱚᱢ ᱟᱠᱟᱫᱟ᱾ ᱢᱤᱫ ᱯᱟᱛᱲᱟ ᱫᱟᱠᱟ ᱟᱨ ᱵᱟᱨ ᱠᱩᱴᱤ ᱡᱤᱞ ᱮᱢᱚᱜ ᱛᱮ ᱵᱤᱥᱟᱞ ᱫᱷᱚᱢᱚᱠ ᱵᱮᱱ ᱧᱟᱢ ᱜᱚᱫ ᱠᱮᱫᱟ, ᱦᱮᱸ? ᱦᱟᱨᱟ ᱵᱟᱹᱨᱩ ᱵᱟᱹᱰᱨᱟᱹ ᱦᱚᱯᱚᱱ ᱮᱨᱟᱢ, ᱚᱱᱟ ᱦᱟᱴ ᱯᱟᱛᱟ ᱨᱮ ᱮᱦᱮᱢ ᱪᱤᱠᱟᱹ ᱞᱮᱱᱠᱷᱟᱱ ᱵᱷᱟᱜᱮ ᱵᱮᱱ ᱵᱩᱡᱷᱟᱹᱣ ᱠᱮᱭᱟ ᱥᱮ ᱪᱮᱫ, ᱦᱮᱸ? ᱱᱟᱭ ᱱᱟᱯᱟᱭ ᱛᱮ ᱦᱚᱯᱚᱱ ᱮᱨᱟᱢ ᱡᱟᱶᱟᱭ ᱚᱲᱟᱜ ᱥᱮᱱ ᱮᱱᱟ, ᱚᱱᱟ ᱞᱟᱹᱭ ᱵᱮᱱ᱾ ᱛᱟᱣ ᱵᱟᱝ ᱠᱟᱛᱮ ᱟᱞᱮ ᱢᱟᱹᱡᱷᱤ ᱦᱚᱲ ᱜᱮᱯᱮ ᱠᱟᱲᱜᱚᱭᱮᱫ ᱞᱮᱭᱟ᱾ ᱦᱮᱸ, ᱟᱞᱮᱭᱟᱜ ᱥᱟᱛ ᱫᱚ ᱵᱟᱹᱱᱩᱜᱼᱟ ᱠᱟᱠᱟ, ᱚᱱᱟ ᱫᱚ ᱟᱯᱮ ᱛᱮ ᱟᱯᱮ ᱯᱮ ᱠᱟᱲᱜᱚ ᱦᱚᱪᱚᱜ ᱠᱟᱱᱟ᱾ ᱟᱯᱮᱭᱟᱜ ᱢᱮᱫ ᱢᱟᱨᱥᱟᱞ ᱛᱟᱦᱮᱱ ᱛᱩᱞᱩᱡ ᱵᱟᱹᱲᱤᱡ ᱚᱨᱥᱚᱝ ᱯᱮ ᱵᱚᱞᱚ ᱦᱚᱪᱚᱣᱟᱜ ᱠᱟᱱᱟ᱾ ᱫᱤᱠᱩᱣᱟᱜ ᱵᱟᱯᱞᱟ ᱥᱟᱶᱛᱮ ᱯᱮ ᱛᱩᱞᱩᱡ ᱮᱫᱟ᱾ ᱟᱞᱮ ᱞᱮᱠᱟ ᱨᱮᱸᱜᱮᱡ ᱱᱤᱫᱷᱟᱹᱱ ᱦᱚᱲ ᱱᱤᱫᱷᱟᱹᱱ ᱠᱚ ᱱᱤᱫᱷᱟᱹᱱ ᱛᱮᱯᱮ ᱴᱷᱮᱞᱟᱣ ᱜᱤᱰᱤ ᱠᱟᱞᱮ ᱠᱟᱱᱟ᱾ ᱟᱨᱮ ᱵᱟᱵᱟ, ᱚᱱᱟ ᱫᱚ ᱟᱞᱮ ᱫᱳᱥ ᱠᱟᱛᱮ ᱫᱚ ᱵᱟᱝ ᱜᱟᱱᱚᱜ ᱛᱟᱯᱮᱭᱟ᱾ ᱱᱚᱣᱟ ᱫᱚ ᱠᱚᱨᱢᱚ ᱫᱳᱥ, ᱵᱟᱝᱠᱷᱟᱱ ᱠᱚᱞᱚᱢ ᱫᱳᱥ, ᱵᱟᱝᱠᱷᱟᱱ ᱟᱯᱮᱭᱟᱜ ᱨᱤᱱ ᱛᱟᱦᱮᱱ ᱨᱮᱱᱟᱜ ᱠᱟᱛᱷᱟ ᱫᱚ ᱵᱟᱝ ᱠᱟᱱᱟ᱾ ᱡᱚᱛᱚ ᱜᱮᱛᱚ ᱜᱚᱴᱟ ᱜᱮ᱾ ᱦᱮᱸ, ᱚᱱᱟᱛᱮᱧ ᱢᱮᱱ ᱮᱫᱟ, ᱠᱚᱞᱮᱡᱽ ᱵᱟᱹᱜᱤ ᱠᱟᱛᱮ ᱚᱱᱟ ᱢᱟᱴᱷ ᱛᱮ ᱪᱟᱞᱟᱜ ᱢᱮ ᱛᱟᱠᱤ᱾ ᱦᱟᱸᱰᱮ ᱧᱮᱞ ᱢᱮ, ᱢᱟᱴᱷ ᱨᱮ ᱤᱧᱟᱹᱜ ᱵᱩᱜᱤ ᱛᱮ ᱠᱟᱹᱢᱤ, ᱟᱨ ᱦᱚᱯᱚᱱ ᱮᱨᱟᱢ ᱡᱩᱫᱤ ᱵᱷᱟᱜᱮ ᱵᱩᱡᱽ ᱠᱷᱟᱱ, ᱯᱟᱨᱴ ᱴᱟᱭᱤᱢ ᱮ ᱠᱟᱹᱢᱤ ᱞᱮᱠᱷᱟᱱ ᱠᱚᱛᱚ ᱠᱟᱹᱢᱤ᱾ ᱦᱚᱯᱚᱱ ᱮᱨᱟ᱾ ᱛᱟ ᱵᱟᱝᱠᱷᱟᱱ ᱛᱟᱞᱟ ᱨᱮᱱᱟᱜ ᱥᱚᱡᱷᱮ ᱰᱟᱦᱟᱨ ᱛᱚ ᱟᱨ ᱵᱟᱹᱧ ᱧᱮᱞ ᱧᱟᱢ ᱮᱫᱟ᱾ ᱟᱨ ᱪᱮᱫ ᱟᱥ ᱛᱮᱜᱮ ᱵᱟᱝ ᱚᱞᱚᱜ ᱮᱢ ᱥᱮᱬᱟ ᱦᱚᱪᱚᱭᱟ? ᱫᱤᱥᱚᱢ ᱨᱮᱱᱟᱜ ᱦᱟᱞᱪᱟᱞ ᱛᱚᱢ ᱧᱮᱞᱮᱫ ᱜᱮᱭᱟ, ᱴᱤᱵᱷᱤ ᱨᱮ, ᱨᱮᱰᱤᱭᱳ ᱨᱮ, ᱠᱷᱚᱵᱚᱨ ᱠᱟᱜᱚᱡᱽ ᱨᱮ ᱫᱤᱱᱟᱹᱢ ᱜᱮ ᱧᱮᱞ ᱢᱮ ᱠᱚᱞ ᱠᱟᱨᱠᱷᱟᱱᱟ ᱠᱚ ᱩᱰᱷᱟᱹᱣ ᱮᱫᱟ᱾ ᱛᱚ ᱢᱤᱫᱴᱟᱝ ᱜᱟᱱ ᱦᱩᱭᱩᱜ ᱠᱟᱱᱟ, ᱵᱚᱨᱚᱝ ᱦᱩᱭ ᱠᱟᱹᱨᱠᱷᱟᱱᱟ ᱨᱟᱹᱯᱩᱫᱚᱜ ᱠᱟᱱᱟ ᱟᱨ ᱪᱟᱹᱞᱩ ᱠᱟᱹᱨᱠᱷᱟᱱᱟ ᱠᱚ ᱵᱚᱱᱫᱚᱭᱮᱫᱟ᱾ ᱵᱟᱹᱱᱩᱜᱼᱟ ᱪᱟᱹᱠᱨᱤ, ᱵᱟᱹᱱᱩᱜᱼᱟ᱾ ᱛᱟᱦᱞᱮ ᱡᱟᱝ ᱴᱷᱚᱯᱚᱴᱷᱚᱡ ᱦᱟᱡᱟᱨ ᱦᱟᱡᱟᱨ ᱥᱤᱠᱠᱷᱤᱛᱚ ᱠᱚᱲᱟ ᱠᱩᱲᱤ ᱵᱷᱟᱫᱚᱨ ᱵᱚᱸᱜᱟ ᱦᱩᱲᱩ ᱵᱟᱦᱟ ᱦᱟᱹᱠᱩ ᱞᱮᱠᱟ ᱚᱱᱟ ᱨᱚᱦᱚᱲ ᱯᱟᱴᱟ ᱨᱮᱠᱚ ᱫᱚᱱ ᱜᱩᱡᱩᱜ ᱠᱟᱱᱟ᱾ ᱥᱟᱹᱨᱤ ᱜᱮ ᱠᱟᱠᱟ᱾ ᱴᱟᱠᱟ ᱢᱮᱱᱟᱜᱼᱟ, ᱴᱟᱠᱟ, 2-3 ᱞᱟᱠᱷ ᱴᱟᱠᱟ᱾ ᱚᱠᱟ ᱨᱮᱞᱤᱧ ᱧᱟᱢᱟ ᱠᱟᱠᱟ? ᱴᱟᱠᱟ ᱵᱟᱝᱛᱮ ᱟᱢ ᱴᱷᱮᱱ ᱛᱤᱧ ᱟᱛᱟᱝ ᱵᱟᱲᱟᱭᱮᱫᱟ᱾ ᱱᱚᱛᱮ ᱥᱚᱢᱟᱡᱽ ᱨᱮᱱᱟᱝ ᱨᱤᱛᱟᱹᱨᱤ, ᱨᱟᱡᱽᱟᱹᱨᱤ ᱱᱟᱥᱤᱭᱟᱹᱡᱟᱹᱨᱤ, ᱚᱠᱟ ᱦᱚᱨ ᱛᱮ ᱛᱟᱲᱟᱢ ᱞᱮᱠᱷᱟᱱ ᱵᱟᱧᱪᱟᱜ ᱰᱟᱦᱟᱨᱤᱧ ᱧᱟᱢᱟ? ᱵᱟᱧᱪᱟᱜ ᱨᱮᱱᱟᱜ ᱰᱟᱦᱟᱨ ᱫᱚ ᱵᱟᱹᱱᱩᱜᱼᱟ᱾ ᱱᱟᱦᱟᱜ ᱥᱚᱢᱟᱡᱽ ᱟᱨ ᱱᱟᱦᱟᱜ ᱟᱹᱨᱤᱪᱟᱹᱞᱤ ᱥᱮᱫᱟᱭᱟᱜ ᱫᱚ ᱵᱟᱝ ᱪᱟᱞᱟᱜ ᱠᱟᱱᱟ᱾ ᱦᱳ, ᱚᱱᱟ ᱛᱮᱜᱮ ᱛᱚᱧ ᱡᱚᱵᱚ ᱛᱚᱵᱚ ᱪᱟᱵᱟᱣ ᱠᱟᱱᱟ ᱠᱟᱠᱟ᱾ ᱵᱟᱯᱞᱟ ᱨᱮ ᱵᱷᱚᱡᱽ, ᱥᱟᱫᱚᱱ ᱨᱮ ᱵᱷᱚᱡᱽ, ᱮᱠᱩᱥᱟ ᱨᱮ ᱵᱷᱚᱡᱽ, ᱨᱤᱱ ᱟᱨ ᱨᱤᱱ ᱨᱮᱜᱤᱧ ᱯᱟᱲᱟᱣ ᱠᱟᱱᱟ᱾ ᱚᱱᱟ ᱜᱮ ᱠᱟᱛᱷᱟ, ᱱᱟᱦᱟᱜ ᱥᱚᱢᱟᱡᱽ ᱥᱮᱫᱟᱭ ᱟᱹᱨᱤ ᱛᱮᱫᱚ ᱵᱟᱝ ᱪᱟᱞᱟᱜ ᱠᱟᱱᱟ᱾ ᱠᱟᱠᱟ, ᱦᱮᱸ᱾ ᱟᱹᱞᱤᱧ ᱢᱤᱫᱴᱟᱝ ᱠᱟᱛᱷᱟ ᱞᱤᱧ ᱞᱟᱹᱭᱟ? ᱢᱤᱫᱴᱟᱝ? ᱢᱤᱫᱴᱟᱝ ᱫᱚ ᱪᱮᱫᱟᱜ? ᱱᱚᱣᱟ ᱟᱵᱚ ᱥᱟᱶᱛᱟ ᱨᱮᱱᱟᱜ ᱠᱟᱛᱷᱟ ᱦᱟᱡᱟᱨ ᱴᱤ ᱞᱟᱹᱭ ᱵᱮᱱ ᱥᱮ᱾ ᱱᱟᱦᱟᱜ ᱥᱚᱢᱟᱡᱽ ᱡᱩᱫᱤ ᱥᱮᱫᱟᱭ ᱥᱮᱫᱟᱭ ᱪᱟᱯᱟᱫ ᱜᱤᱰᱤ ᱠᱟᱛᱮ ᱛᱟᱲᱟᱢ ᱥᱟᱱᱟᱭᱮᱫ ᱠᱟᱱ ᱠᱷᱟᱱ, ᱛᱟᱲᱟᱢ ᱦᱚᱪᱚ ᱥᱮ, ᱢᱮᱱᱠᱷᱟᱱ ᱟᱫᱚᱢ ᱥᱟᱫᱚᱢ ᱫᱚ ᱪᱮᱫᱟᱜ? ᱟᱫᱚᱢ ᱥᱟᱫᱚᱢ, ᱟᱫᱚᱢ ᱥᱟᱫᱚᱢ᱾ ᱪᱮᱫ ᱟᱫᱚᱢ ᱥᱟᱫᱚᱢ? ᱡᱟᱦᱟᱱᱟᱜ ᱯᱮ ᱞᱟᱹᱭ ᱠᱷᱟᱱ ᱯᱷᱟᱨᱪᱟ ᱯᱷᱟᱨᱪᱤ ᱞᱟᱹᱭ ᱯᱮ᱾ ᱤᱧ ᱫᱚᱧ ᱢᱟᱹᱡᱷᱤ ᱦᱚᱲ ᱠᱟᱱᱟ᱾ ᱦᱮᱸ᱾ ᱠᱟᱠᱟ, ᱤᱧ ᱫᱩᱧ ᱢᱮᱱ ᱮᱫᱟ, ᱟᱵᱚᱣᱟᱜ ᱥᱚᱢᱟᱡᱽ ᱪᱟᱪᱚᱭ ᱛᱟᱵᱚᱱ ᱯᱮ, ᱦᱮᱠ ᱥᱮᱫᱟᱭ ᱟᱹᱨᱤᱛᱮ, ᱵᱟᱝᱠᱷᱟᱱ ᱱᱟᱦᱟᱜ ᱟᱹᱨᱤᱛᱮ᱾ ᱟᱯᱮ ᱠᱩᱲᱤ ᱦᱚᱯᱚᱱ ᱫᱚ ᱟᱞᱚᱯᱮ ᱨᱚᱲᱟ᱾ ᱥᱚᱢᱟᱡᱽ ᱨᱮᱱᱟᱜ ᱠᱟᱛᱷᱟ ᱟᱯᱮ ᱫᱚ ᱪᱮᱫ ᱯᱮ ᱵᱩᱡᱟ? ᱫᱤᱥᱚᱢ ᱫᱚᱨᱵᱟᱨ ᱟᱪᱟᱨ ᱵᱤᱪᱟᱹᱨ ᱨᱮ ᱟᱞᱮ ᱞᱮ ᱫᱩᱲᱩᱵ ᱠᱟᱱᱟ, ᱟᱞᱮ ᱞᱮ ᱵᱩᱡᱟ᱾ ᱟᱯᱮ ᱫᱚ ᱪᱩᱞᱦᱟᱹ ᱟᱝ ᱞᱮ ᱟᱹᱜᱩ ᱟᱠᱟᱫ ᱯᱮᱭᱟ, ᱪᱩᱞᱦᱟᱹ ᱟᱝ᱾ ᱮᱸᱜᱟᱛᱮ ᱫᱤᱥᱚᱢ ᱨᱮ ᱢᱟᱹᱡᱷᱤ ᱯᱟᱨᱜᱟᱱᱟ ᱫᱚ ᱜᱩᱨᱤᱡ ᱱᱩᱱᱟᱹᱜ ᱯᱮ ᱧᱟᱢ ᱟᱠᱟᱫ ᱠᱚᱣᱟ᱾ ᱦᱮ ᱠᱟᱠᱟ, ᱟᱭᱳ ᱦᱚᱲ ᱫᱚ ᱪᱮᱫ ᱛᱮᱠᱚ ᱠᱷᱟᱴᱚᱜᱼᱟ? ᱚᱲᱟᱜ ᱨᱮᱱᱟᱜ ᱠᱟᱹᱢᱤ, ᱵᱟᱹᱫᱽ ᱵᱟᱹᱭᱦᱟᱹᱲ ᱨᱮᱱᱟᱜ ᱠᱟᱹᱢᱤ, ᱥᱮᱨᱢᱟ ᱡᱟᱯᱟᱜ ᱛᱮ ᱪᱟᱞᱟᱜ ᱠᱟᱱ ᱩᱰᱟᱹᱱ ᱜᱟᱹᱰᱤ, ᱮᱢᱚᱱ ᱪᱮᱫ ᱥᱮᱨᱢᱟ ᱠᱷᱚᱱ ᱫᱟᱬᱟ ᱠᱟᱛᱮ ᱠᱚ ᱨᱩᱣᱟᱹᱲ ᱦᱮᱡ ᱠᱟᱱᱟ᱾ ᱦᱮᱸ ᱵᱟᱹᱵᱩ, ᱯᱷᱟᱨᱪᱟ ᱯᱷᱟᱨᱪᱤ ᱠᱟᱛᱷᱟ, ᱱᱟᱦᱟᱜ ᱡᱟᱦᱟᱸ ᱪᱟᱞᱟᱜ ᱠᱟᱱᱟ ᱚᱱᱟ ᱫᱚ ᱮᱢᱚᱜ ᱜᱮ ᱦᱩᱭᱩᱜᱼᱟ᱾ ᱟᱨ ᱡᱩᱫᱤ ᱱᱤᱛᱚᱜ ᱵᱟᱧᱪᱟᱣ ᱛᱟᱦᱮᱱ ᱦᱩᱭᱩᱜ ᱠᱷᱟᱱ, ᱟᱨ ᱢᱤᱫ ᱫᱤᱱ ᱫᱚ ᱦᱤᱡᱩᱜ ᱜᱮᱭᱟ᱾ ᱟᱨ ᱢᱤᱫ ᱫᱤᱱ ᱫᱚ ᱡᱩᱫᱤ ᱦᱤᱡᱩᱜ ᱜᱮᱭᱟ, ᱮᱱᱛᱮ ᱠᱷᱟᱱ ᱱᱟᱦᱟᱜ ᱥᱟᱶᱛᱟ ᱫᱚᱨᱚᱫᱤᱭᱟᱹ ᱢᱟᱹᱡᱷᱤ ᱯᱟᱨᱜᱟᱱᱟ ᱟᱹᱨᱤ ᱦᱚᱪᱚᱱ ᱠᱚ ᱠᱩᱲᱤ ᱜᱤᱫᱽᱨᱟᱹ ᱵᱟᱯᱞᱟ ᱨᱮ ᱵᱟᱹᱨᱭᱟᱹᱛ ᱠᱚ ᱵᱷᱚᱡᱽ ᱡᱚᱢ ᱦᱚᱪᱚ ᱠᱚ ᱦᱩᱭᱩᱜᱼᱟ, ᱥᱟᱫᱚᱱᱱᱚ ᱨᱮ ᱜᱚᱴᱟ ᱟᱛᱳ ᱦᱚᱲ ᱥᱟᱫᱚᱱᱱᱚ ᱠᱚ ᱦᱩᱭᱩᱜᱼᱟ᱾ ᱟᱯᱮ ᱛᱷᱤᱨ ᱞᱮᱱ᱾ ᱵᱟᱝᱟ ᱠᱟᱠᱟ, ᱛᱷᱤᱨᱚᱜ ᱟᱞᱚᱢ ᱢᱤᱛᱟᱹᱧᱟ᱾ ᱡᱤᱣᱲᱤ ᱫᱟᱨᱮ ᱠᱷᱚᱱᱮ ᱟᱬᱜᱚ ᱞᱮᱱᱠᱷᱟᱱ ᱮᱠᱩᱥᱟ ᱨᱮ ᱜᱚᱴᱟ ᱟᱛᱳ ᱦᱚᱲᱟᱜ ᱵᱮᱰ ᱵᱟᱛᱟᱣ ᱛᱟᱠᱚ ᱦᱩᱭᱩᱜᱼᱟ᱾ ᱦᱳᱭ, ᱱᱤᱛ ᱟᱱᱟᱜ ᱡᱚᱛᱷᱟᱛ ᱠᱟᱛᱷᱟᱢ ᱞᱟᱹᱭ ᱠᱟᱫᱟ᱾ ᱦᱮᱸ᱾ ᱟᱨ ᱟᱢᱟᱜ ᱠᱟᱛᱷᱟ ᱜᱮ ᱡᱩᱫᱤ ᱥᱟᱹᱨᱤᱭᱟ, ᱮᱱᱛᱮ ᱠᱷᱟᱱ ᱥᱮᱫᱟᱭ ᱟᱹᱨᱤ ᱫᱚ ᱵᱟᱹᱜᱤ ᱦᱩᱭᱩᱜᱼᱟ᱾ ᱦᱮᱸ, 100 ᱵᱟᱨ ᱵᱟᱹᱜᱤ ᱦᱩᱭᱩᱜᱼᱟ᱾ ᱦᱮᱸ᱾ ᱛᱟᱦᱞᱮ ᱜᱚᱲᱚᱢ ᱦᱟᱲᱟᱢ, 3 ᱴᱟᱠᱟ, ᱥᱮᱫᱟᱭ 3 ᱴᱟᱠᱟ ᱜᱚᱱᱚᱝ ᱫᱚ ᱠᱤ ᱵᱟᱝ ᱛᱟᱦᱮᱱᱟ? ᱦᱮᱸ, ᱵᱟᱝ ᱛᱟᱦᱮᱱᱟ᱾ 5 ᱴᱟᱠᱟ ᱜᱚᱱᱚᱝ ᱦᱚᱸ ᱵᱟᱝ ᱛᱟᱦᱮᱱᱟ? ᱵᱟᱝ ᱛᱟᱦᱮᱱᱟ᱾ 7 ᱴᱟᱠᱟ ᱜᱚᱱᱚᱝ ᱦᱚᱸ ᱵᱟᱝ ᱛᱟᱦᱮᱱᱟ? 8 ᱴᱟᱠᱟ ᱜᱚᱱᱚᱝ ᱦᱚᱸ ᱵᱟᱝ ᱛᱟᱦᱮᱱᱟ? ᱪᱮᱫ ᱦᱚᱸ ᱵᱟᱝ ᱛᱟᱦᱮᱱᱟ᱾ ᱮᱸᱜᱟ ᱵᱚᱸᱜᱟ ᱦᱮᱲᱮ, ᱨᱚᱦᱚᱲ ᱛᱮ ᱵᱟᱨᱮ ᱤᱛᱟᱹᱫ, ᱱᱚᱣᱟ ᱠᱚᱦᱚᱸ ᱵᱚᱫᱚᱞ ᱦᱩᱭᱩᱜᱼᱟ᱾ ᱢᱟ ᱡᱟ ᱵᱚᱫᱚᱞ ᱯᱮ, ᱤᱧ ᱫᱚᱧ ᱛᱟᱲᱟᱢ ᱜᱚᱫ ᱞᱮᱜᱮ᱾ ᱦᱟᱯᱳᱭ ᱜᱚᱲᱚᱢ ᱦᱟᱲᱟᱢ, ᱫᱩᱲᱩᱵ ᱞᱮᱱ ᱢᱮ, ᱠᱟᱛᱷᱟ ᱫᱚ ᱟᱸᱡᱚᱢ ᱛᱟᱨᱟᱭ ᱢᱮ᱾ ᱟᱢ ᱜᱮ ᱨᱮᱦᱚᱸ ᱵᱟᱢ ᱧᱮᱧᱮᱞ ᱠᱟᱱᱟ, ᱢᱮᱱᱠᱷᱟᱱ ᱫᱤᱥᱚᱢ ᱨᱮ ᱢᱟᱹᱡᱷᱤ ᱯᱟᱨᱜᱟᱱᱟ ᱢᱚᱦᱚᱞ ᱦᱚᱸᱠᱚ ᱪᱟᱞ ᱥᱮ ᱪᱟᱵᱟᱭᱮᱱ ᱫᱚ᱾ ᱪᱮᱫ ᱮᱢ ᱠᱟᱰᱷᱟᱣ ᱛᱟᱞᱮᱭᱟ? ᱡᱚᱡᱚᱢ ᱢᱚᱪᱟ ᱛᱮᱯᱮ ᱡᱚᱢ ᱫᱟ, ᱢᱮᱫ ᱯᱮᱨᱮᱡ ᱯᱮ ᱧᱮᱞ ᱫᱟ, ᱮᱱᱦᱚᱸ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱥᱟᱶᱛᱟ ᱨᱮ ᱥᱮᱸᱜᱮᱞ ᱡᱩᱞᱩᱜ ᱠᱟᱱᱟ᱾ ᱯᱷᱟᱨᱪᱟ ᱯᱷᱟᱨᱪᱤ ᱠᱟᱛᱷᱟ ᱞᱟᱹᱭ ᱢᱮ, ᱪᱮᱫ ᱞᱟᱹᱞᱟᱹᱭ ᱥᱟᱱᱟᱭᱮᱫ ᱢᱮᱭᱟ? 5 ᱴᱟᱠᱟ ᱜᱚᱱᱚᱝ ᱫᱚ 5000 ᱦᱩᱭᱩᱜᱼᱟ ᱥᱮ ᱪᱮᱫ? ᱤᱧ ᱫᱚ ᱢᱮᱢᱮᱱ ᱥᱟᱱᱟᱧ ᱠᱟᱱᱟ ᱠᱟᱠᱟ, 3 ᱴᱟᱠᱟ ᱜᱚᱱᱚᱝ ᱫᱚ 30,000 ᱦᱩᱭ ᱦᱚᱪᱚᱱ, 7 ᱴᱟᱠᱟ ᱜᱚᱱᱚᱝ ᱫᱚ 70,000 ᱦᱩᱭ ᱦᱚᱪᱚᱱ, 8 ᱴᱟᱠᱟ ᱜᱚᱱᱚᱝ ᱫᱚ 80,000 ᱦᱩᱭ ᱦᱚᱪᱚᱱ᱾ ᱟᱹᱜᱩ ᱠᱚᱛᱟᱢ ᱰᱚᱢ ᱱᱟᱹᱴᱩᱣᱟᱹ ᱥᱟᱸᱜᱮ ᱵᱟᱹᱨᱭᱟᱹᱛ ᱠᱚ, ᱞᱟᱡ ᱩᱛᱩᱲᱚ ᱠᱚᱲᱟᱢ ᱯᱟᱹᱴᱩᱵᱚ, ᱫᱤᱱ ᱵᱚᱫᱚᱞᱚ ᱥᱮᱨᱢᱟ ᱵᱚᱫᱚᱞᱚ, ᱚᱠᱟ ᱛᱮᱦᱚᱸ ᱵᱟᱝᱞᱮ ᱟᱱᱟᱴᱚᱜᱼᱟ ᱠᱟᱠᱟ᱾ ᱟᱨᱚ ᱢᱤᱫᱴᱟᱝ ᱠᱟᱛᱷᱟ, ᱮᱸᱜᱟ ᱵᱚᱸᱜᱟ ᱦᱮᱲᱮ ᱫᱚ ᱵᱟᱹᱞᱩᱪᱩᱨᱤ ᱟᱨ ᱵᱟᱨᱮᱛᱮ ᱪᱟᱪᱚ ᱛᱮᱫᱚ ᱰᱷᱤᱲᱩ ᱜᱟᱹᱭ᱾ ᱵᱮᱥ, ᱟᱹᱜᱩ ᱠᱚᱛᱟᱢ ᱰᱚᱢ ᱱᱟᱹᱴᱩᱣᱟᱹ ᱥᱟᱸᱜᱮ ᱵᱟᱹᱨᱭᱟᱹᱛ, ᱞᱟᱡ ᱩᱛᱩᱲᱚ ᱫᱷᱟᱹᱨᱤᱡ ᱢᱮᱨᱚᱢ ᱠᱟᱹᱥᱤ ᱡᱤᱞ ᱩᱛᱩ ᱫᱟᱠᱟᱧ ᱡᱚᱢ ᱦᱚᱪᱚ ᱠᱚᱣᱟ᱾ ᱧᱮᱞ ᱢᱮ ᱪᱚᱨᱚᱱ ᱵᱟᱹᱵᱩ, ᱤᱧ ᱫᱚ ᱟᱯᱮ ᱴᱷᱮᱱ ᱫᱚᱨᱵᱟᱨ ᱫᱚ ᱵᱟᱹᱧ ᱦᱮᱡ ᱠᱟᱱᱟ᱾ ᱤᱧ ᱫᱚ ᱤᱧᱟᱹᱜ ᱵᱮᱵᱽᱥᱟ ᱨᱮᱱᱟᱜ ᱴᱟᱠᱟ ᱟᱹᱫᱟᱹᱭ ᱦᱮᱡ ᱞᱮᱱᱟ᱾ ᱛᱚ ᱠᱟᱛᱷᱟ ᱨᱮ ᱢᱮᱱᱟᱜ ᱠᱟᱛᱷᱟ ᱨᱟᱠᱟᱵ ᱮᱱ ᱠᱷᱟᱱ ᱠᱟᱹᱴᱤᱡ ᱵᱚᱱ ᱜᱟᱞᱢᱟᱨᱟᱣ ᱮᱫᱟ᱾ ᱦᱮᱸ, ᱢᱟ ᱮᱱᱠᱷᱟᱱ ᱤᱧ ᱫᱚᱧ ᱛᱟᱲᱟᱢ ᱮᱫᱟ᱾ ᱦᱮᱸ, ᱪᱚᱨᱚᱱ ᱵᱟᱹᱵᱩ, ᱦᱮᱸ, ᱠᱟᱠᱟ᱾ ᱟᱥᱚᱞ ᱠᱟᱛᱷᱟ ᱫᱚ ᱱᱚᱣᱟ, ᱢᱮᱭᱟᱝ ᱦᱤᱞᱳᱜ ᱫᱚ ᱠᱤᱱᱛᱩ ᱮᱠᱮᱱ ᱛᱤ ᱫᱚ ᱵᱟᱹᱧ ᱨᱩᱣᱟᱹᱲᱟ, ᱦᱮᱸ? ᱦᱮᱸ ᱜᱚ, ᱪᱮᱫ ᱞᱟᱝ ᱪᱤᱠᱟᱹᱭᱟ? ᱚᱠᱟ ᱥᱮᱫ ᱞᱟᱝ ᱪᱟᱞᱟᱜᱼᱟ? ᱪᱮᱫ ᱪᱤᱠᱟᱹ ᱠᱟᱱᱟ ᱭᱩ? ᱵᱟᱵᱟ, ᱪᱮᱫ ᱪᱤᱠᱟᱹ ᱠᱟᱱᱟ? ᱫᱟᱫᱟ, ᱪᱮᱫ ᱪᱤᱠᱟᱹ ᱠᱟᱱᱟ? ᱵᱤᱴᱤ! ᱪᱮᱫ ᱪᱤᱠᱟᱹ ᱠᱟᱱᱟ ᱭᱩ? ᱟᱢ ᱫᱚ ᱟᱯᱮ ᱛᱤᱨᱮ ᱪᱤᱠᱟᱹ ᱠᱟᱛᱮᱧ ᱵᱷᱮᱡᱟ ᱢᱮᱭᱟ ᱵᱤᱴᱤ? ᱦᱚᱲᱟᱜ ᱚᱲᱟᱜ ᱪᱤᱠᱟᱹ ᱠᱟᱛᱮᱧ ᱵᱷᱮᱡᱟ ᱢᱮᱭᱟ? ᱪᱮᱫ ᱦᱚᱸ ᱵᱟᱭ ᱪᱤᱠᱟᱹᱣ ᱠᱟᱱᱟ ᱵᱤᱴᱤ᱾ ᱪᱮᱫ ᱦᱚᱸ ᱵᱟᱭ ᱪᱤᱠᱟᱹᱣ ᱠᱟᱱᱟ᱾ ᱭᱟ ᱵᱮᱴᱟ, ᱦᱚᱲᱢᱚ ᱫᱤᱞ ᱫᱟᱲᱮ ᱠᱮᱴᱮᱡ ᱠᱟᱛᱮ ᱥᱟᱶᱛᱟ ᱨᱮ ᱛᱤᱸᱜᱩ ᱛᱟᱦᱮᱱ ᱢᱮ᱾ ᱧᱮᱞ ᱮᱫᱟᱢ ᱛᱚ, ᱥᱟᱶᱛᱟ ᱨᱮᱱᱟᱜ ᱟᱹᱱ ᱟᱹᱨᱤ ᱫᱤᱱ ᱫᱤᱱ ᱛᱮ ᱵᱚᱫᱚᱞ ᱪᱟᱞᱟᱜ ᱠᱟᱱᱟ᱾ ᱡᱟᱦᱟᱸᱭᱟᱜ ᱜᱮ ᱴᱟᱠᱟ ᱯᱚᱭᱥᱟ ᱢᱮᱱᱟᱜ ᱛᱟᱠᱚᱣᱟ, ᱫᱷᱚᱱ ᱫᱚᱞᱚᱱ ᱢᱮᱱᱟᱜ ᱛᱟᱠᱚᱣᱟ, ᱠᱷᱚᱨᱪᱟ ᱠᱟᱛᱮ ᱢᱟᱱ ᱥᱚᱱᱢᱟᱱ ᱠᱚ ᱩᱫᱩᱜ ᱛᱟᱠᱚᱣᱟ᱾ ᱟᱨ ᱡᱟᱦᱟᱸᱭᱟᱜ ᱵᱟᱹᱱᱩᱜ, ᱟᱵᱚ ᱞᱮᱠᱟ ᱨᱮᱸᱜᱮᱡ ᱱᱟᱪᱟᱨ ᱦᱚᱲ, ᱩᱱᱠᱩ ᱠᱚᱣᱟᱜ ᱜᱮ ᱛᱚ ᱥᱩᱱᱮ ᱢᱟᱭᱜᱟ, ᱩᱱᱠᱩ ᱠᱚᱣᱟᱜ ᱜᱮ᱾